ᱡᱚᱦᱟᱨ, ᱤᱧ ᱠᱟᱹᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱱᱤᱛ ᱵᱚᱱ ᱧᱮᱞ ᱮᱫᱟ ᱴᱮᱠ ᱫᱤᱥᱚᱢ᱾ ᱛᱮᱦᱮᱧᱟᱜ ᱥᱟᱛᱟᱢ ᱫᱚ ᱨᱳᱵᱳᱴᱤᱠ ᱮᱱᱤᱢᱮᱞᱥ᱾ ᱨᱳᱵᱳᱴᱤᱠᱥ ᱨᱮ ᱟᱹᱰᱤ ᱰᱮᱵᱷᱞᱚᱯᱢᱮᱱᱴ ᱦᱩᱭ ᱟᱠᱟᱱᱟ᱾ ᱱᱚᱣᱟ ᱨᱳᱵᱳᱴᱤᱠᱥ ᱠᱚᱢᱯᱤᱭᱩᱴᱟᱨ ᱥᱟᱭᱮᱱᱥ ᱟᱨ ᱤᱧᱡᱤᱱᱤᱭᱟᱨᱤᱝ ᱨᱮᱱᱟᱜ ᱜᱮ ᱵᱨᱟᱧᱪ ᱠᱟᱱᱟ᱾ ᱨᱳᱵᱳᱴᱤᱠᱥ ᱨᱮᱱᱟᱜ ᱩᱫᱽᱫᱮᱥᱥᱚ ᱜᱮ ᱢᱮᱥᱤᱱ ᱵᱮᱱᱟᱣ ᱨᱮᱱᱟᱜ, ᱡᱟᱦᱟᱸ ᱫᱚ ᱢᱟᱹᱱᱢᱤᱭᱟᱜ ᱠᱟᱹᱢᱤ ᱨᱮ ᱞᱟᱜᱟᱜᱼᱟ᱾ Mechanical engineering, electrical engineering, information engineering, mechatronics, electronics, bio engineering, computer science engineering, control engineering, software engineering, mathematics ᱢᱮᱥᱟ ᱠᱟᱛᱮ ᱱᱚᱣᱟ ᱨᱳᱵᱳᱴᱤᱠᱥ ᱵᱮᱱᱟᱣ ᱟᱠᱟᱱᱟ᱾ ᱛᱮᱦᱮᱧ ᱫᱚᱵᱚᱱ ᱧᱮᱞᱟ ᱨᱳᱵᱳᱴᱤᱠᱥ, ᱚᱱᱠᱟ ᱟᱭᱢᱟ ᱟᱨᱴᱤᱯᱷᱤᱥᱤᱭᱟᱞ ᱡᱤᱵᱽ ᱡᱤᱭᱟᱹᱞᱤ ᱠᱚ ᱵᱮᱱᱟᱜ ᱠᱟᱱᱟ ᱱᱚᱣᱟ ᱨᱳᱵᱳᱴᱤᱠᱥ ᱥᱟᱭᱮᱱᱥ ᱵᱮᱵᱚᱦᱟᱨ ᱠᱟᱛᱮ ᱜᱮ, ᱡᱟᱦᱟᱸ ᱫᱚ ᱢᱟᱹᱱᱢᱤ ᱠᱚ ᱵᱮᱱᱟᱣ ᱮᱫᱟ᱾ ᱛᱟᱦᱞᱮ ᱛᱮᱦᱮᱧ ᱵᱚᱱ ᱧᱮᱞ ᱞᱮᱜᱮ 10 ᱜᱚᱴᱟᱝ ᱚᱱᱠᱟ ᱨᱳᱵᱳᱴᱤᱠ ᱮᱱᱤᱢᱮᱞᱥ, ᱡᱟᱦᱟᱸᱭ ᱨᱳᱵᱳᱴᱤᱠᱥ ᱛᱮ ᱱᱩᱠᱩ ᱢᱟᱹᱱᱢᱤ ᱠᱚ ᱵᱮᱱᱟᱣ ᱟᱠᱟᱫ ᱠᱚᱣᱟ᱾ ᱮᱴᱞᱟᱥ ᱨᱳᱵᱳᱴ, ᱱᱚᱣᱟ ᱫᱚ ᱢᱤᱫ ᱦᱤᱭᱩᱢᱟᱱᱚᱭᱮᱰ ᱨᱳᱵᱳᱴ ᱠᱟᱱᱟ᱾ ᱵᱮᱱᱟᱣ ᱟᱠᱟᱫᱟ ᱠᱚ American robotics company Boston Dynamics. Funding ᱠᱟᱫᱟ ᱠᱚ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ Defense Advanced Research Projects Agency᱾ ᱮᱛᱚᱦᱚᱵ ᱞᱮᱱᱟ 2013, 2013 ᱥᱮᱨᱢᱟ ᱨᱮ᱾ ᱱᱚᱣᱟ ᱨᱮᱱᱟᱜ ᱯᱟᱨᱯᱟᱥ ᱢᱮᱱᱫᱚ ᱠᱟᱹᱢᱤ ᱡᱟᱦᱟᱸ ᱢᱮᱱᱟᱜ ᱠᱟᱫᱟ, ᱚᱱᱟ ᱫᱚ ᱥᱟᱨᱪ ᱟᱨ ᱨᱮᱥᱠᱤᱭᱩ ᱞᱟᱹᱜᱤᱫ, ᱡᱟᱦᱟᱱ ᱡᱤᱱᱤᱥ ᱢᱟᱹᱱᱢᱤ ᱯᱟᱸᱡᱟ ᱵᱟ ᱩᱫᱽᱫᱷᱟᱹᱨ ᱞᱟᱹᱜᱤᱫ, ᱡᱟᱦᱟᱸ ᱨᱮ ᱢᱟᱹᱱᱢᱤ ᱵᱟᱝ ᱠᱚ ᱪᱟᱞᱟᱣ ᱫᱟᱲᱮᱭᱟᱜᱼᱟ, ᱚᱸᱰᱮ ᱱᱚᱣᱟ ᱨᱳᱵᱳᱴ ᱪᱟᱞᱟᱣ ᱠᱟᱛᱮ ᱥᱟᱨᱪ ᱟᱨ ᱨᱮᱥᱠᱤᱭᱩ ᱚᱯᱟᱨᱮᱥᱚᱱ ᱠᱚᱨᱟᱣᱟᱭ᱾ ᱟᱨᱚ ᱡᱟᱦᱟᱸ ᱠᱟᱹᱢᱤ ᱠᱚᱨᱟᱣ ᱫᱟᱲᱮᱭᱟᱜᱼᱟ ᱱᱚᱣᱟ ᱨᱳᱵᱳᱴ, ᱚᱱᱟ ᱠᱚᱫᱚ ᱜᱟᱹᱰᱤ ᱞᱟᱜᱟ ᱫᱟᱲᱮᱭᱟᱜᱼᱟᱭ᱾ ᱡᱟᱦᱟᱸ ᱡᱤᱱᱤᱥ ᱞᱟᱹᱭ ᱞᱮᱠᱷᱟᱱ ᱢᱟᱨᱟᱝ ᱢᱟᱨᱟᱝ ᱫᱷᱤᱨᱤ ᱛᱮ ᱡᱩᱫᱤ ᱦᱚᱨ ᱰᱟᱦᱟᱨ ᱠᱚ ᱵᱚᱱᱫᱚᱜᱼᱟ, ᱚᱱᱟ ᱥᱚᱨᱟᱣ ᱨᱮᱱᱟᱜ ᱠᱷᱚᱢᱚᱛᱟ ᱢᱮᱱᱟᱜ ᱠᱟᱫᱟ ᱱᱩᱭ ᱨᱳᱵᱳᱴ᱾ ᱥᱤᱞᱯᱤᱧ ᱡᱷᱤᱡ ᱠᱟᱛᱮ ᱚᱲᱟᱜ ᱦᱚᱸᱭ ᱵᱚᱞᱚ ᱫᱟᱲᱮᱭᱟᱜᱼᱟ ᱱᱩᱭ ᱨᱳᱵᱳᱴ᱾ ᱤᱱᱰᱟᱥᱴᱨᱤᱭᱟᱞ ᱞᱮᱰᱟᱨ ᱥᱤᱲᱤ ᱨᱟᱠᱟᱵ ᱫᱟᱲᱮᱭᱟᱜᱼᱟᱭ᱾ ᱴᱩᱞ ᱵᱮᱵᱚᱦᱟᱨ ᱠᱟᱛᱮ ᱠᱚᱱᱠᱨᱤᱴ ᱡᱤᱱᱤᱥ ᱦᱚᱸᱭ ᱨᱟᱹᱯᱩᱫ ᱫᱟᱲᱮᱭᱟᱜᱼᱟ᱾ ᱡᱟᱦᱟᱸ ᱯᱟᱭᱤᱯ ᱨᱮ ᱞᱤᱠ ᱛᱟᱦᱮᱱᱟ, ᱚᱸᱰᱮ ᱪᱟᱞᱟᱣ ᱠᱟᱛᱮ ᱦᱚᱸ ᱢᱮᱨᱟᱢᱚᱛ ᱨᱮᱱᱟᱜ ᱠᱟᱹᱢᱤ ᱠᱚᱨᱟᱣ ᱫᱟᱲᱮᱭᱟᱜᱼᱟ ᱱᱩᱭ ᱨᱳᱵᱳᱴ, ᱡᱟᱦᱟᱸ ᱨᱮ ᱢᱟᱹᱱᱢᱤ ᱵᱟᱝ ᱠᱚ ᱪᱟᱞᱟᱣ ᱫᱟᱲᱮᱭᱟᱜᱼᱟ᱾ ᱱᱩᱭ ᱨᱳᱵᱳᱴ ᱢᱟᱹᱱᱢᱤ ᱞᱮᱠᱟ ᱫᱟᱹᱲ ᱦᱚᱸᱭ ᱫᱟᱲᱮᱭᱟᱜᱼᱟ ᱟᱨ ᱱᱩᱭᱟᱜ ᱥᱯᱤᱰ ᱢᱮᱱᱟᱜ ᱠᱟᱫᱟ 2.5 ᱢᱤᱴᱟᱨ ᱯᱟᱨ ᱥᱮᱠᱮᱱᱰ᱾ ᱤᱱᱟᱹ ᱯᱚᱨᱮ ᱢᱮᱱᱟᱜ ᱠᱟᱫᱟ ᱥᱯᱚᱴ ᱨᱳᱵᱳᱴ᱾ ᱞᱟᱦᱟᱱᱟᱜ ᱧᱩᱛᱩᱢ ᱛᱟᱦᱮᱸ ᱠᱟᱱᱟ ᱥᱯᱚᱴ ᱢᱤᱱᱤ ᱨᱳᱵᱳᱴ᱾ ᱱᱩᱭ ᱨᱳᱵᱳᱴᱟᱜ ᱯᱩᱱᱭᱟ ᱡᱟᱸᱜᱟ᱾ ᱱᱩᱭ ᱫᱚ ᱥᱮᱛᱟ ᱞᱮᱠᱟ ᱠᱚ ᱰᱤᱡᱟᱭᱤᱱ ᱠᱟᱫᱮᱭᱟ᱾ ᱱᱩᱭ ᱨᱳᱵᱳᱴ ᱦᱚᱸᱠᱚ ᱵᱮᱱᱟᱣ ᱠᱟᱫᱮᱭᱟ ᱟᱢᱮᱨᱤᱠᱟᱱ ᱨᱳᱵᱳᱴᱤᱠᱥ ᱠᱳᱢᱯᱟᱱᱤ ᱵᱚᱥᱴᱚᱱ ᱰᱤᱱᱟᱢᱤᱠᱥ᱾ ᱮᱛᱚᱦᱚᱵ ᱞᱮᱱᱟ 2016, 2016 ᱥᱮᱨᱢᱟ ᱨᱮ᱾ ᱱᱚᱣᱟ ᱨᱳᱵᱳᱴ ᱨᱮᱱᱟᱜ ᱣᱮᱴ ᱢᱮᱱᱟᱜ ᱠᱟᱫᱟ 25 ᱠᱮᱡᱤ, ᱢᱮᱱᱫᱚ 25 ᱠᱮᱡᱤ᱾ ᱦᱟᱭᱤᱴ ᱢᱮᱱᱟᱜ ᱠᱟᱫᱟ 83 ᱢᱤᱴᱟᱨ᱾ ᱱᱩᱭ ᱨᱳᱵᱳᱴ ᱫᱚ ᱤᱱᱰᱳᱨ, ᱢᱮᱱᱫᱚ ᱚᱲᱟᱜ ᱠᱚᱨᱮ ᱠᱟᱹᱢᱤ ᱨᱮ ᱞᱟᱜᱟᱜᱼᱟᱭ, ᱥᱤᱲᱤ ᱠᱚᱦᱚᱸ ᱫᱮᱡ ᱫᱟᱲᱮᱭᱟᱜᱼᱟᱭ, ᱯᱷᱮᱠᱴᱨᱤ ᱨᱮᱱᱟᱜ ᱥᱟᱢᱟᱱ ᱢᱤᱫ ᱡᱟᱭᱜᱟ ᱠᱷᱚᱱ ᱟᱨ ᱢᱤᱫ ᱡᱟᱭᱜᱟ ᱤᱫᱤ ᱞᱟᱹᱜᱤᱫ ᱦᱚᱸ ᱱᱩᱭ ᱨᱳᱵᱳᱴ ᱠᱟᱹᱢᱤ ᱨᱮᱭ ᱞᱟᱜᱟᱣ ᱫᱟᱲᱮᱭᱟᱜᱼᱟ᱾ ᱥᱯᱤᱰ ᱢᱮᱱᱟᱜ ᱠᱟᱫᱟ 1.6 ᱢᱤᱴᱟᱨ ᱯᱟᱨ ᱥᱮᱠᱮᱱᱰ᱾ ᱵᱚᱥᱴᱚᱱ ᱰᱤᱱᱟᱢᱤᱠᱥ ᱥᱯᱚᱴ ᱨᱳᱵᱳᱴ ᱨᱮᱱᱟᱜ ᱵᱟᱨᱭᱟ ᱢᱚᱰᱮᱞ ᱵᱮᱱᱟᱣ ᱟᱠᱟᱱᱟ, ᱥᱯᱚᱴ ᱮᱠᱥᱯᱞᱳᱨᱟᱨ ᱟᱨ ᱥᱯᱚᱴ ᱮᱱᱴᱟᱨᱯᱨᱟᱭᱤᱡᱽ᱾ ᱱᱚᱝᱠᱟ ᱨᱳᱵᱳᱴ ᱟᱹᱠᱷᱨᱤᱧᱚᱜ ᱠᱟᱱᱟ 2019, 2019 ᱥᱮᱨᱢᱟ ᱠᱷᱚᱱ᱾ ᱱᱚᱣᱟ ᱨᱮᱱᱟᱜ ᱜᱚᱱᱚᱝ ᱢᱮᱱᱟᱜ ᱠᱟᱫᱟ 74,500 US dollar, ᱡᱟᱦᱟᱸ ᱫᱚ ᱤᱱᱰᱤᱭᱟᱱ ᱠᱟᱨᱮᱱᱥᱤ ᱨᱮ ᱨᱩᱯᱤᱡ 57,01,097᱾ ᱤᱱᱟᱹ ᱯᱚᱨᱮ ᱢᱮᱱᱟᱜ ᱠᱟᱫᱟ ᱴᱚᱢᱵᱚᱴ ᱨᱳᱵᱚᱴ᱾ ᱱᱩᱭ ᱨᱳᱵᱚᱴ ᱫᱚ ᱡᱮᱣᱮᱫ ᱥᱮᱛᱟ ᱞᱮᱠᱟᱭ ᱧᱮᱞᱚᱜᱼᱟ, ᱢᱮᱱᱠᱷᱟᱱ ᱱᱚᱣᱟ ᱫᱚ ᱨᱳᱵᱳᱴᱤᱠᱥ ᱴᱮᱠᱱᱳᱞᱚᱡᱤ ᱛᱮ ᱵᱮᱱᱟᱣ ᱟᱠᱟᱱᱟ᱾ ᱥᱮᱛᱟ ᱵᱩᱥᱟᱹᱜ ᱠᱚᱣᱟᱜ ᱩᱯᱚᱥᱛᱷᱤᱛᱤ ᱵᱩᱡᱽ ᱞᱟᱹᱜᱤᱫ ᱜᱮ ᱱᱚᱝᱠᱟ ᱨᱳᱵᱚᱴ ᱠᱚ ᱵᱮᱱᱟᱣ ᱟᱠᱟᱱᱟ᱾ ᱥᱩᱠ ᱨᱟᱹᱥᱠᱟᱹ ᱞᱟᱹᱜᱤᱫ ᱜᱮ ᱱᱚᱝᱠᱟ ᱨᱳᱵᱚᱴ ᱵᱮᱱᱟᱣ ᱨᱮᱱᱟᱜ ᱪᱤᱱᱛᱟᱹ ᱵᱷᱟᱵᱽᱱᱟ ᱞᱮᱫᱟ ᱠᱚ ᱨᱳᱵᱳᱴᱤᱠᱥ ᱤᱧᱡᱤᱱᱤᱭᱟᱨ᱾ ᱱᱩᱭ ᱨᱳᱵᱚᱴᱟᱜ ᱥᱟᱰᱮ ᱦᱚᱸ ᱥᱮᱛᱟ ᱵᱩᱥᱟᱹᱜ ᱞᱮᱠᱟᱜᱮ᱾ ᱮᱵᱷᱟᱨᱮᱡᱽ ᱜᱚᱱᱚᱝ ᱢᱮᱱᱟᱜ ᱠᱟᱫᱟ 449 US dollar, ᱡᱟᱦᱟᱸ ᱫᱚ ᱤᱱᱰᱤᱭᱟᱱ ᱠᱟᱨᱮᱱᱥᱤ ᱛᱮ ᱨᱩᱯᱤᱡ 34,359, ᱢᱮᱱᱫᱚ 34,359 ᱴᱟᱠᱟ᱾ ᱯᱟᱨᱪᱤᱝ ᱵᱟᱨᱰ ᱨᱳᱵᱚᱴ, ᱱᱚᱣᱟ ᱫᱚ ᱢᱤᱫ ᱞᱮᱠᱟᱱᱟᱜ ᱨᱳᱵᱚᱴ ᱠᱟᱱᱟ ᱡᱟᱦᱟᱸ ᱫᱚ ᱪᱮᱬᱮ ᱞᱮᱠᱟ ᱵᱮᱱᱟᱣ ᱟᱠᱟᱱᱟ᱾ ᱢᱟᱹᱱᱢᱤ ᱠᱚ ᱰᱨᱳᱱ ᱞᱮᱠᱟ ᱠᱚ ᱵᱮᱵᱚᱦᱟᱨ ᱫᱟᱲᱮᱭᱟᱜᱼᱟ ᱱᱚᱣᱟ ᱨᱳᱵᱚᱴ᱾ ᱱᱚᱝᱠᱟᱱᱟᱜ ᱰᱨᱳᱱ ᱠᱚ ᱞᱟᱹᱭ ᱜᱮᱭᱟ ᱟᱱᱢᱮᱱᱰ ᱮᱨᱤᱭᱟᱞ ᱵᱷᱮᱦᱤᱠᱞᱥ, ᱢᱮᱱᱫᱚ ᱡᱟᱦᱟᱸ ᱢᱮᱥᱤᱱ ᱨᱮ ᱢᱟᱹᱱᱢᱤ ᱫᱚ ᱵᱟᱝ ᱠᱚ ᱛᱟᱦᱮᱱᱟ, ᱢᱮᱱᱠᱷᱟᱱ ᱚᱱᱟ ᱠᱚ ᱪᱟᱞᱟᱣᱟ᱾ ᱱᱚᱣᱟ ᱫᱚ ᱵᱮᱱᱟᱣ ᱟᱠᱟᱱᱟ ᱢᱚᱱᱤᱴᱚᱨᱤᱝ ᱞᱟᱹᱜᱤᱫ, ᱚᱱᱟ ᱥᱟᱶᱛᱮ ᱠᱞᱟᱭᱢᱮᱴ ᱪᱮᱧᱡᱽ ᱧᱮᱞ ᱞᱟᱹᱜᱤᱫ, ᱱᱮᱪᱟᱨᱟᱞ ᱰᱤᱥᱟᱥᱴᱟᱨ ᱢᱮᱱᱫᱚ ᱯᱨᱟᱠᱨᱤᱛᱤᱠ ᱟᱯᱚᱫᱟ, ᱯᱷᱳᱴᱳᱜᱨᱟᱯᱷᱤ, ᱯᱷᱤᱞᱢᱤᱝ, ᱚᱱᱟ ᱥᱟᱶᱛᱮ ᱡᱟᱦᱟᱸ ᱡᱤᱱᱤᱥ ᱢᱤᱫ ᱡᱟᱭᱜᱟ ᱠᱷᱚᱱ ᱟᱨ ᱢᱤᱫ ᱡᱟᱭᱜᱟ ᱤᱫᱤ ᱞᱟᱹᱜᱤᱫ ᱦᱚᱸ ᱵᱮᱱᱟᱣ ᱟᱠᱟᱱᱟ ᱱᱚᱣᱟ ᱰᱨᱳᱱ᱾ ᱢᱤᱞᱤᱴᱟᱨᱤ ᱥᱟᱨᱵᱷᱤᱞᱮᱱᱥ ᱨᱮᱦᱚᱸ ᱵᱮᱵᱚᱦᱟᱨ ᱫᱟᱲᱮᱭᱟᱜᱼᱟ ᱱᱚᱝᱠᱟᱱᱟᱜ ᱰᱨᱳᱱ᱾ ᱱᱚᱣᱟ ᱨᱳᱵᱳᱴ ᱦᱚᱸ ᱪᱮᱬᱮ ᱞᱮᱠᱟ ᱫᱟᱨᱮ ᱨᱮᱱᱟᱜ ᱰᱟᱹᱨ ᱨᱮᱠᱚ ᱫᱩᱲᱩᱵ ᱫᱟᱲᱮᱭᱟᱜᱼᱟ᱾ ᱪᱮᱬᱮ ᱞᱮᱠᱟᱜᱮ ᱱᱩᱭ ᱨᱳᱵᱳᱴ ᱦᱚᱸ ᱟᱭᱟᱜ ᱵᱮᱞᱮᱱᱥ ᱥᱟᱵ ᱫᱚᱦᱚ ᱫᱟᱲᱮᱭᱟᱜᱼᱟᱭ᱾ ᱥᱤᱠᱤᱭᱩᱨᱤᱴᱤ ᱞᱟᱹᱜᱤᱫ ᱦᱚᱸ ᱱᱚᱣᱟ ᱰᱨᱳᱱ ᱵᱮᱵᱚᱦᱟᱨ ᱜᱟᱱᱚᱜᱼᱟ ᱢᱮᱱᱛᱮ ᱠᱚ ᱞᱟᱹᱭ ᱠᱟᱫᱟ ᱨᱳᱵᱳᱴᱤᱠᱥ ᱤᱧᱡᱤᱱᱤᱭᱟᱨ ᱠᱚ᱾ ᱧᱮᱞ ᱠᱟᱫᱟ ᱵᱚᱱ ᱯᱩᱱᱭᱟ ᱚᱱᱠᱟ ᱨᱳᱵᱳᱴᱤᱠ ᱮᱱᱤᱢᱮᱞᱥ᱾ ᱯᱳᱭᱞᱳ ᱨᱮᱵᱚᱱ ᱧᱮᱞ ᱞᱮᱫᱟ ᱮᱴᱞᱟᱥ ᱨᱳᱵᱳᱴ, ᱡᱟᱦᱟᱸ ᱫᱚ ᱦᱤᱭᱩᱢᱮᱱᱚᱭᱮᱰ ᱨᱳᱵᱳᱴ ᱠᱚ ᱢᱮᱛᱟ ᱠᱚᱣᱟ᱾ ᱱᱩᱠᱩ ᱫᱚ ᱵᱮᱱᱟᱣ ᱠᱟᱫᱟ ᱠᱚ American robotics company Boston Dynamics company ᱠᱚ ᱵᱮᱱᱟᱣ ᱠᱟᱫᱟ᱾ ᱱᱚᱣᱟ ᱫᱚ ᱯᱷᱟᱱᱰᱤᱝ ᱞᱮᱫᱟ ᱠᱚ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ Defense Advanced Research Projects Agency ᱡᱟᱦᱟᱸᱭ ᱢᱮᱱᱟᱜ ᱠᱚᱣᱟ, ᱩᱱᱠᱩ ᱠᱚ ᱵᱮᱱᱟᱣ ᱞᱮᱫᱟ᱾ ᱮᱛᱚᱦᱚᱵ ᱞᱮᱱᱟ 2013 ᱨᱮ ᱱᱚᱣᱟ ᱫᱚ᱾ ᱟᱨ ᱱᱚᱣᱟ ᱨᱮᱱᱟᱜ ᱯᱟᱨᱯᱟᱥ ᱡᱟᱦᱟᱸ ᱢᱮᱱᱟᱜ ᱠᱟᱫᱟ, ᱱᱚᱣᱟ ᱨᱮᱱᱟᱜ ᱠᱟᱹᱢᱤ ᱡᱟᱦᱟᱸ ᱢᱮᱱᱟᱜ ᱠᱟᱫᱟ, ᱱᱚᱣᱟ ᱫᱚ ᱥᱟᱨᱪ ᱮᱱᱰ ᱨᱮᱥᱠᱤᱭᱩ ᱚᱯᱟᱨᱮᱥᱚᱱ ᱞᱟᱹᱜᱤᱫ ᱜᱮ ᱱᱚᱣᱟ ᱵᱮᱱᱟᱣ ᱞᱮᱱᱟ᱾ ᱡᱤᱱᱤᱥ ᱵᱟ ᱢᱟᱹᱱᱢᱤ ᱯᱟᱸᱡᱟ ᱵᱟ ᱩᱫᱽᱫᱷᱟᱹᱨ ᱞᱟᱹᱜᱤᱫ ᱡᱟᱦᱟᱸ ᱨᱮ ᱢᱟᱹᱱᱢᱤ ᱵᱟᱝ ᱠᱚ ᱪᱟᱞᱟᱣ ᱫᱟᱲᱮᱭᱟᱜᱼᱟ, ᱚᱸᱰᱮ ᱱᱩᱭ ᱨᱳᱵᱳᱴ ᱪᱟᱞᱟᱣ ᱠᱟᱛᱮ ᱚᱱᱟ ᱠᱟᱹᱢᱤ ᱠᱚᱨᱟᱣ ᱫᱟᱲᱮᱭᱟᱜᱼᱟ᱾ ᱟᱨᱚ ᱡᱟᱦᱟᱸ ᱡᱟᱦᱟᱸ ᱠᱟᱹᱢᱤ ᱠᱚ ᱢᱮᱱᱟᱜᱼᱟ, ᱱᱩᱭ ᱨᱳᱵᱳᱴ ᱜᱟᱹᱰᱤ ᱦᱚᱸᱭ ᱞᱟᱜᱟ ᱫᱟᱲᱮᱭᱟᱜᱼᱟ᱾ ᱟᱨᱚ ᱡᱟᱦᱟᱸ ᱢᱟᱨᱟᱝ ᱢᱟᱨᱟᱝ ᱡᱤᱱᱤᱥ ᱠᱚ ᱢᱮᱱᱟᱜᱼᱟ, ᱦᱚᱭᱛᱳ ᱢᱤᱫᱴᱟᱝ ᱨᱳᱰ ᱢᱮᱱᱟᱜ ᱠᱟᱫᱟ, ᱚᱸᱰᱮ ᱢᱟᱨᱟᱝ ᱫᱷᱤᱨᱤ ᱛᱮ ᱵᱞᱚᱠ ᱠᱟᱱᱟ, ᱚᱱᱟ ᱠᱚᱦᱚᱸ ᱚᱪᱚᱜ ᱫᱟᱲᱮᱭᱟᱜᱼᱟ ᱱᱩᱭ ᱨᱳᱵᱳᱴ᱾ ᱰᱟᱦᱟᱨ ᱠᱚ ᱵᱚᱱᱫᱚᱜᱼᱟ ᱡᱟᱦᱟᱸ ᱠᱚᱨᱮ, ᱚᱱᱟ ᱠᱚᱦᱚᱸ ᱥᱚᱨᱟᱣ ᱫᱟᱲᱮᱭᱟᱜᱼᱟᱭ᱾ ᱡᱟᱦᱟᱸ ᱠᱷᱚᱢᱚᱛᱟ ᱠᱚ ᱢᱮᱱᱟᱜ ᱛᱟᱭᱟ, ᱟᱹᱰᱤ ᱜᱟᱱ ᱜᱮ ᱠᱷᱚᱢᱚᱛᱟ ᱢᱮᱱᱟᱜ ᱛᱟᱭᱟ ᱱᱩᱭ ᱨᱳᱵᱳᱴᱟᱜ᱾ ᱥᱤᱞᱯᱤᱧ ᱡᱷᱤᱡ ᱦᱚᱸᱭ ᱫᱟᱲᱮᱭᱟᱜᱼᱟ, ᱚᱱᱠᱟᱜᱮ ᱴᱮᱠᱱᱤᱠ ᱢᱮᱱᱟᱜ ᱠᱟᱫᱟ, ᱚᱱᱠᱟ ᱴᱮᱠᱱᱤᱠᱮᱞᱤ ᱠᱚ ᱵᱮᱱᱟᱣ ᱠᱟᱫᱟ᱾ ᱤᱱᱰᱟᱥᱴᱨᱤᱭᱟᱞ ᱞᱮᱰᱟᱨ ᱡᱟᱦᱟᱸ ᱠᱚ ᱢᱮᱱᱟᱜᱼᱟ, ᱡᱟᱦᱟᱸ ᱤᱱᱰᱟᱥᱴᱨᱤᱭᱟᱞ ᱡᱟᱦᱟᱸ ᱯᱷᱮᱠᱴᱨᱤ ᱠᱚᱵᱚᱱ ᱧᱮᱞ ᱵᱟᱲᱟ ᱠᱟᱫᱟ, ᱤᱱᱰᱟᱥᱴᱨᱤᱭᱟᱞ ᱞᱮᱰᱟᱨ ᱥᱤᱲᱤ ᱨᱟᱠᱟᱵ ᱫᱟᱲᱮᱭᱟᱜᱼᱟᱭ ᱱᱩᱭ ᱨᱳᱵᱳᱴ᱾ ᱴᱩᱞ ᱵᱮᱵᱚᱦᱟᱨ ᱠᱟᱛᱮ ᱠᱚᱱᱠᱨᱤᱴ ᱡᱤᱱᱤᱥ ᱦᱚᱸᱭ ᱨᱟᱹᱯᱩᱫ ᱫᱟᱲᱮᱭᱟᱜᱼᱟ᱾ ᱡᱟᱦᱟᱸ ᱯᱟᱭᱤᱯ ᱨᱮ ᱞᱤᱠ ᱛᱟᱦᱮᱱᱟ, ᱦᱚᱭᱛᱳ ᱢᱟᱹᱱᱢᱤ ᱵᱟᱝ ᱠᱚ ᱪᱟᱞᱟᱣ ᱫᱟᱲᱮᱭᱟᱜ ᱠᱟᱱᱟ, ᱠᱟᱨᱚᱱ ᱯᱟᱭᱤᱯ ᱛᱮ ᱟᱹᱰᱤᱜᱟᱱ ᱵᱞᱟᱥᱴ ᱦᱚᱸ ᱦᱩᱭ ᱫᱟᱲᱮᱭᱟᱜᱼᱟ, ᱚᱱᱟ ᱠᱚᱨᱮ ᱦᱚᱸ ᱱᱩᱭ ᱨᱳᱵᱳᱴ ᱠᱟᱹᱢᱤ ᱨᱮ ᱞᱟᱜᱟᱣ ᱫᱟᱲᱮᱭᱟᱜᱼᱟᱭ᱾ ᱱᱩᱭ ᱨᱳᱵᱳᱴ ᱢᱟᱹᱱᱢᱤ ᱞᱮᱠᱟ ᱫᱟᱹᱲ ᱦᱚᱸᱭ ᱫᱟᱲᱮᱭᱟᱜᱼᱟ, ᱢᱟᱹᱱᱢᱤ ᱞᱮᱠᱟ ᱥᱯᱤᱰ ᱦᱚᱸ ᱢᱮᱱᱟᱜ ᱛᱟᱭᱟ, 2.5 ᱢᱤᱴᱟᱨ ᱯᱟᱨ ᱥᱮᱠᱮᱱᱰ ᱱᱩᱭᱟᱜ ᱡᱟᱦᱟᱸ ᱥᱯᱤᱰ ᱢᱮᱱᱟᱜ ᱛᱟᱭᱟ ᱫᱟᱹᱲ ᱨᱮᱱᱟᱜ, ᱱᱩᱭ ᱦᱚᱸ ᱚᱱᱠᱟ ᱦᱚᱸᱭ ᱫᱟᱲᱮᱭᱟᱜᱼᱟ᱾ ᱟᱨᱚ ᱢᱤᱫ ᱨᱳᱵᱳᱴ ᱨᱮᱱᱟᱜ ᱵᱚᱱ ᱧᱮᱞ ᱞᱮᱫᱮᱭᱟ, ᱟᱨᱚ ᱢᱤᱫ ᱨᱳᱵᱳᱴ ᱵᱚᱱ ᱧᱮᱞ ᱞᱮᱫᱮᱭᱟ, ᱩᱱᱤ ᱫᱚ ᱥᱯᱚᱴ ᱨᱳᱵᱳᱴ ᱠᱚ ᱢᱮᱛᱟᱭᱟ, ᱡᱟᱦᱟᱸ ᱞᱟᱦᱟᱱᱟᱜ ᱧᱩᱛᱩᱢ ᱱᱩᱠᱩ ᱫᱚ ᱥᱯᱚᱴ ᱢᱤᱱᱤ ᱨᱳᱵᱳᱴ ᱠᱚ ᱢᱮᱛᱟ ᱠᱚ ᱛᱟᱦᱮᱸᱜᱼᱟ, ᱢᱮᱱᱫᱚ ᱱᱤᱛ ᱥᱯᱚᱴ ᱨᱳᱵᱳᱴ ᱠᱚ ᱢᱮᱛᱟ ᱠᱚ ᱠᱟᱱᱟ᱾ ᱱᱩᱭ ᱨᱳᱵᱳᱴᱟᱜ ᱯᱩᱱᱭᱟ ᱡᱟᱸᱜᱟ ᱢᱮᱱᱟᱜ ᱛᱟᱭᱟ, ᱱᱩᱭ ᱫᱚ ᱥᱮᱛᱟ ᱞᱮᱠᱟ ᱠᱚ ᱰᱤᱡᱟᱭᱤᱱ ᱠᱟᱫᱮᱭᱟ ᱠᱚ᱾ ᱱᱩᱭ ᱨᱳᱵᱳᱴ ᱦᱚᱸᱠᱚ ᱵᱮᱱᱟᱣ ᱠᱟᱫᱮᱭᱟ American robotics company Boston Dynamics᱾ ᱮᱛᱚᱦᱚᱵ ᱞᱮᱱᱟ ᱱᱩᱭ ᱨᱳᱵᱳᱴ ᱠᱚ ᱵᱮᱱᱟᱣ ᱞᱮᱫᱮᱭᱟ 2016 ᱨᱮ, ᱣᱮᱴ ᱢᱮᱱᱟᱜ ᱛᱟᱭᱟ 25 ᱠᱮᱡᱤ ᱟᱨ ᱩᱥᱩᱞᱟᱭ, 83 ᱢᱤᱴᱟᱨ ᱩᱥᱩᱞᱟᱭ, ᱢᱟᱹᱱᱢᱤ ᱠᱚ ᱞᱮᱠᱟᱜᱮ᱾ ᱟᱨ ᱱᱩᱭᱟᱜ ᱣᱟᱨᱠ ᱡᱟᱦᱟᱸ ᱢᱮᱱᱟᱜ ᱛᱟᱭᱟ, ᱱᱩᱭᱟᱜ ᱡᱟᱦᱟᱸ ᱠᱟᱹᱢᱤ ᱦᱚᱨᱟ ᱠᱚ ᱢᱮᱱᱟᱜ ᱛᱟᱭᱟ, ᱤᱱᱰᱳᱨ ᱚᱲᱟᱜ ᱠᱚᱨᱮ ᱠᱟᱹᱢᱤ ᱞᱟᱹᱜᱤᱫ ᱜᱮ ᱱᱩᱭ ᱵᱮᱱᱟᱣ ᱠᱟᱫᱮᱭᱟ ᱠᱚ᱾ ᱥᱤᱲᱤ ᱠᱚᱦᱚᱸ ᱫᱮᱡ ᱫᱟᱲᱮᱭᱟᱜᱼᱟᱭ ᱱᱩᱭ ᱨᱳᱵᱳᱴ᱾ ᱯᱷᱮᱠᱴᱨᱤ ᱨᱮᱱᱟᱜ ᱥᱟᱢᱟᱱ ᱢᱤᱫ ᱡᱟᱭᱜᱟ ᱠᱷᱚᱱ ᱟᱨ ᱢᱤᱫ ᱡᱟᱭᱜᱟ ᱤᱫᱤ ᱞᱟᱹᱜᱤᱫ ᱦᱚᱸ ᱱᱩᱭ ᱨᱳᱵᱳᱴ ᱵᱮᱵᱚᱦᱟᱨ ᱫᱟᱲᱮᱭᱟᱜᱼᱟᱭ᱾ ᱱᱩᱭ ᱨᱳᱵᱳᱴᱟᱜ ᱥᱯᱤᱰ ᱢᱮᱱᱟᱜ ᱛᱟᱭᱟ 1.6 ᱢᱤᱴᱟᱨ ᱯᱟᱨ ᱥᱮᱠᱮᱱᱰ᱾ ᱵᱳᱥᱴᱚᱱ ᱰᱤᱱᱟᱢᱤᱠᱥ ᱥᱯᱚᱴ ᱨᱳᱵᱳᱴ ᱨᱮᱱᱟᱜ ᱵᱟᱨᱭᱟ ᱢᱚᱰᱮᱞ ᱵᱮᱱᱟᱣ ᱟᱠᱟᱱᱟ, ᱥᱯᱚᱴ ᱮᱠᱥᱯᱞᱳᱨᱟᱨ ᱟᱨ ᱢᱤᱫᱴᱤᱡ ᱢᱮᱱᱟᱜᱼᱟ ᱥᱯᱚᱴ ᱮᱱᱴᱟᱨᱯᱨᱟᱭᱤᱡᱽ᱾ ᱱᱚᱝᱠᱟ ᱨᱳᱵᱳᱴ ᱟᱹᱠᱷᱨᱤᱧ ᱟᱠᱟᱱᱟ 2019 ᱠᱷᱚᱱ᱾ ᱜᱚᱱᱚᱝ ᱱᱩᱭ ᱨᱳᱵᱳᱴᱟᱜ ᱢᱮᱱᱟᱜ ᱛᱟᱭᱟ 74,500 US dollar, ᱡᱟᱦᱟᱸ ᱫᱚ ᱤᱱᱰᱤᱭᱟᱱ ᱠᱟᱨᱮᱱᱥᱤ ᱛᱮ ᱚᱱᱟ ᱫᱚᱠᱚ ᱞᱟᱹᱭᱟ 57,01,097᱾ ᱤᱱᱟᱹ ᱯᱚᱨᱮ ᱟᱨ ᱢᱤᱫ ᱨᱳᱵᱳᱴ ᱵᱚᱱ ᱧᱮᱞ ᱞᱮᱫᱮᱭᱟ, ᱩᱱᱤ ᱫᱚ ᱴᱚᱢᱵᱚᱴ ᱨᱳᱵᱳᱴ ᱛᱟᱦᱮᱸ ᱠᱟᱱᱟᱭ᱾ ᱱᱩᱭ ᱨᱳᱵᱳᱴ ᱫᱚ ᱡᱮᱣᱮᱫ ᱥᱮᱛᱟ ᱞᱮᱠᱟᱭ ᱧᱮᱞᱚᱜᱼᱟ, ᱢᱮᱱᱠᱷᱟᱱ ᱱᱚᱣᱟ ᱫᱚ ᱨᱳᱵᱳᱴᱤᱠᱥ ᱴᱮᱠᱱᱳᱞᱚᱡᱤ ᱛᱮ ᱵᱮᱱᱟᱣ ᱟᱠᱟᱱᱟ᱾ ᱥᱮᱛᱟ ᱵᱩᱥᱟᱹᱜ ᱠᱚᱣᱟᱜ ᱡᱟᱦᱟᱸ ᱛᱟᱦᱮᱸ ᱢᱮᱱᱟᱜᱼᱟ, ᱚᱱᱟ ᱵᱩᱡᱽ ᱞᱟᱹᱜᱤᱫ ᱜᱮ ᱱᱚᱝᱠᱟ ᱨᱳᱵᱳᱴ ᱠᱚ ᱵᱮᱱᱟᱣ ᱟᱠᱟᱱᱟ, ᱡᱟᱛᱮ ᱢᱟᱹᱱᱢᱤ ᱠᱚ ᱥᱩᱠ ᱨᱟᱹᱥᱠᱟᱹ ᱛᱟᱦᱮᱸ ᱫᱟᱲᱮᱭᱟᱜᱼᱟ ᱠᱚ᱾ ᱟᱹᱰᱤ ᱟᱢᱫᱟ ᱚᱱᱠᱟ ᱚᱲᱟᱜ ᱠᱚᱨᱮ ᱵᱚᱱ ᱧᱮᱞ ᱠᱟᱫᱟ, ᱡᱟᱦᱟᱸ ᱥᱮᱛᱟ ᱠᱚ ᱛᱟᱦᱮᱸ ᱞᱮᱱᱠᱷᱟᱱ ᱟᱹᱰᱤ ᱨᱟᱹᱥᱠᱟᱹ ᱠᱚ ᱵᱩᱡᱷᱟᱹᱣᱟ᱾ ᱚᱱᱟ ᱞᱟᱹᱜᱤᱫ ᱜᱮᱠᱚ ᱱᱩᱭ ᱫᱚ ᱰᱤᱡᱟᱭᱤᱱ ᱠᱟᱫᱮ ᱠᱟᱱᱟ᱾ ᱱᱩᱭ ᱨᱳᱵᱳᱴᱟᱜ ᱥᱟᱰᱮ ᱦᱚᱸ ᱥᱮᱛᱟ ᱵᱩᱥᱟᱹᱜ ᱞᱮᱠᱟᱜᱮ, ᱟᱨ ᱮᱵᱷᱟᱨᱮᱡᱽ ᱜᱚᱱᱚᱝ ᱢᱮᱱᱟᱜ ᱛᱟᱭᱟ ᱱᱩᱭᱟᱜ 449 US dollar, ᱢᱮᱱᱫᱚ ᱤᱱᱰᱤᱭᱟᱱ ᱠᱟᱨᱮᱱᱥᱤ ᱛᱮ 34,359᱾ ᱤᱱᱟᱹ ᱯᱚᱨᱮ ᱵᱚᱱ ᱧᱮᱞ ᱞᱮᱫᱟ ᱯᱟᱨᱪᱤᱝ ᱵᱟᱨᱰ ᱨᱳᱵᱳᱴ᱾ ᱱᱚᱣᱟ ᱫᱚ ᱢᱤᱫ ᱞᱮᱠᱟᱱᱟᱜ ᱨᱳᱵᱳᱴ ᱠᱟᱱᱟ, ᱡᱟᱦᱟᱸ ᱫᱚ ᱪᱮᱬᱮ ᱞᱮᱠᱟ ᱵᱮᱱᱟᱣ ᱟᱠᱟᱱᱟ᱾ ᱢᱟᱹᱱᱢᱤ ᱰᱨᱳᱱ ᱞᱮᱠᱟ ᱠᱚ ᱵᱮᱵᱚᱦᱟᱨ ᱫᱟᱲᱮᱭᱟᱜᱼᱟ ᱱᱚᱣᱟ ᱨᱳᱵᱳᱴ᱾ ᱟᱨ ᱱᱚᱝᱠᱟᱱᱟᱜ ᱰᱨᱳᱱ ᱠᱚ ᱞᱟᱹᱭ ᱜᱮᱭᱟ ᱟᱱᱢᱮᱱᱰ ᱮᱨᱤᱭᱟᱞ ᱵᱷᱮᱦᱤᱠᱞᱥ, ᱢᱮᱱᱫᱚ ᱡᱟᱦᱟᱸ ᱢᱮᱥᱤᱱ ᱨᱮ ᱢᱟᱹᱱᱢᱤ ᱫᱚ ᱵᱟᱝ ᱠᱚ ᱛᱟᱦᱮᱱᱟ, ᱢᱮᱱᱠᱷᱟᱱ ᱢᱟᱹᱱᱢᱤ ᱚᱱᱟ ᱠᱚ ᱪᱟᱞᱟᱣᱟᱠᱚ, ᱨᱤᱢᱳᱴ ᱞᱮᱠᱟ ᱠᱚ ᱵᱮᱵᱚᱦᱟᱨ ᱫᱟᱲᱮᱭᱟᱜᱼᱟ᱾ ᱟᱨ ᱱᱚᱣᱟ ᱫᱚ ᱵᱮᱱᱟᱣ ᱟᱠᱟᱱᱟ ᱢᱚᱱᱤᱴᱚᱨᱤᱝ ᱞᱟᱹᱜᱤᱫ, ᱚᱱᱟ ᱥᱟᱶᱛᱮ ᱠᱞᱟᱭᱢᱮᱴ ᱪᱮᱧᱡᱽ ᱧᱮᱞ ᱞᱟᱹᱜᱤᱫ, ᱱᱮᱪᱟᱨᱟᱞ ᱰᱤᱡᱟᱥᱴᱟᱨ, ᱢᱮᱱᱫᱚ ᱯᱨᱚᱠᱨᱤᱛᱤᱠ ᱟᱯᱚᱫᱟ ᱡᱟᱦᱟᱸ ᱠᱚᱵᱚᱱ ᱞᱟᱹᱭᱟ, ᱚᱱᱟ ᱥᱟᱶᱛᱮ ᱯᱷᱳᱴᱳᱜᱨᱟᱯᱷᱤ, ᱯᱷᱤᱞᱢᱤᱝ, ᱚᱱᱟ ᱥᱟᱶᱛᱮ ᱡᱟᱦᱟᱸ ᱡᱤᱱᱤᱥ ᱢᱤᱫ ᱡᱟᱭᱜᱟ ᱠᱷᱚᱱ ᱟᱨ ᱢᱤᱫ ᱡᱟᱭᱜᱟ ᱤᱫᱤ ᱞᱟᱹᱜᱤᱫ ᱦᱚᱸ ᱱᱩᱭ ᱨᱳᱵᱳᱴ ᱵᱮᱵᱚᱦᱟᱨ ᱫᱟᱲᱮᱭᱟᱜᱼᱟᱭ᱾ ᱢᱤᱞᱤᱴᱟᱨᱤ ᱥᱟᱨᱵᱷᱤᱞᱮᱱᱥ ᱨᱮᱦᱚᱸ ᱵᱮᱵᱚᱦᱟᱨ ᱫᱟᱲᱮᱭᱟᱜᱼᱟᱭ ᱱᱚᱝᱠᱟᱱᱟᱜ ᱰᱨᱳᱱ᱾ ᱟᱨ ᱱᱚᱣᱟ ᱨᱳᱵᱳᱴ ᱢᱮᱱᱫᱚ ᱡᱟᱦᱟᱸ ᱰᱨᱳᱱ ᱵᱚᱱ ᱞᱟᱹᱭᱫᱟ, ᱪᱮᱬᱮ ᱞᱮᱠᱟ ᱫᱟᱨᱮ ᱨᱮ, ᱰᱟᱹᱨ, ᱫᱟᱨᱮ ᱨᱮᱱᱟᱜ ᱡᱟᱦᱟᱸ ᱰᱟᱹᱨ ᱛᱟᱦᱮᱱᱟ, ᱰᱟᱹᱨ ᱨᱮᱦᱚᱸ ᱫᱩᱲᱩᱵ ᱫᱟᱲᱮᱭᱟᱜᱼᱟᱭ ᱪᱮᱬᱮ ᱞᱮᱠᱟᱜᱮ᱾ ᱪᱮᱬᱮ ᱞᱮᱠᱟᱜᱮ ᱱᱩᱭ ᱨᱳᱵᱳᱴ ᱦᱚᱸ ᱟᱭᱟᱜ ᱚᱱᱠᱟ ᱱᱤᱡᱮᱨᱟᱜ ᱤᱱᱰᱤᱵᱷᱤᱡᱩᱣᱟᱞ ᱵᱮᱞᱮᱱᱥ ᱢᱮᱱᱟᱜ ᱛᱟᱭᱟ, ᱚᱱᱠᱟ ᱜᱮᱠᱚ ᱵᱮᱱᱟᱣ ᱠᱟᱫᱮᱭᱟ᱾ ᱥᱤᱠᱤᱭᱩᱨᱤᱴᱤ ᱞᱟᱹᱜᱤᱫ ᱦᱚᱸ ᱱᱚᱣᱟ ᱰᱨᱳᱱ ᱵᱮᱵᱚᱦᱟᱨ ᱜᱟᱱᱚᱜᱼᱟ ᱢᱮᱱᱛᱮ ᱠᱚ ᱞᱟᱹᱭᱫᱟ ᱨᱳᱵᱳᱴᱤᱠᱥ ᱤᱧᱡᱤᱱᱤᱭᱟᱨ ᱠᱚ᱾ ᱢᱮᱱᱫᱚ ᱟᱨᱚ ᱚᱱᱠᱟ ᱨᱳᱵᱳᱴ ᱠᱚ ᱵᱮᱱᱟᱣ ᱟᱠᱟᱫ ᱠᱚᱣᱟ ᱱᱩᱠᱩ ᱨᱳᱵᱳᱴᱤᱠᱥ ᱤᱧᱡᱤᱱᱤᱭᱟᱨ, ᱢᱮᱱᱠᱷᱟᱱ ᱚᱱᱟ ᱠᱚᱦᱚᱸ ᱵᱚᱱ ᱧᱮᱞᱟ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ᱾ ᱤᱧ ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱟᱹᱧ ᱡᱤᱨᱟᱹᱣ ᱛᱟᱭᱚᱢ᱾ ᱯᱩᱱᱭᱟ ᱨᱳᱵᱳᱴᱤᱠᱥ ᱮᱱᱤᱢᱟᱞᱥ ᱵᱚᱱ ᱧᱮᱞ ᱞᱮᱫ ᱠᱚᱣᱟ, ᱡᱟᱦᱟᱸᱭ ᱨᱳᱵᱳᱴᱤᱠᱥ ᱤᱧᱡᱤᱱᱤᱭᱟᱨ ᱠᱚ ᱵᱮᱱᱟᱣ ᱟᱠᱟᱫ ᱠᱚᱣᱟ᱾ ᱱᱤᱛ ᱟᱨᱦᱚᱸ ᱵᱚᱱ ᱧᱮᱞᱟ, ᱟᱨᱚ ᱛᱩᱨᱩᱭ ᱜᱚᱴᱟᱝ ᱚᱱᱠᱟ ᱨᱳᱵᱳᱴᱤᱠᱥ ᱮᱱᱤᱢᱟᱞᱥ ᱠᱚ ᱵᱮᱱᱟᱣ ᱟᱠᱟᱫ ᱠᱚᱣᱟ, ᱚᱱᱟ ᱠᱚᱦᱚᱸ ᱵᱚᱱ ᱧᱮᱞᱟ᱾ ᱪᱚᱞᱚ ᱠᱟᱹᱴᱤᱡ ᱵᱚᱱ ᱧᱮᱞ ᱞᱮᱜᱮ ᱛᱟᱦᱚᱞᱮ᱾ ᱮᱛᱷ ᱨᱳᱵᱳᱴᱥ᱾ ᱱᱚᱣᱟ ᱨᱳᱵᱳᱴ ᱦᱚᱸ ᱢᱟᱞᱴᱤᱯᱟᱨᱯᱟᱥ ᱨᱳᱵᱳᱴ ᱠᱟᱱᱟ᱾ ᱱᱚᱣᱟ ᱫᱚ ᱠᱟᱨ ᱞᱮᱠᱟ ᱵᱮᱵᱚᱦᱟᱨ ᱜᱟᱱᱚᱜᱼᱟ᱾ ᱥᱯᱤᱰ ᱦᱚᱸ ᱟᱹᱰᱤ ᱜᱟᱱ ᱯᱷᱟᱥᱴ ᱜᱮᱭᱟ᱾ ᱥᱯᱮᱥᱟᱞᱟᱭᱤᱡᱰ ᱰᱤᱡᱟᱭᱤᱱ ᱠᱷᱟᱹᱛᱤᱨ ᱥᱤᱲᱤ ᱠᱚᱨᱮ ᱦᱚᱸ ᱪᱟᱞᱟᱣ ᱫᱟᱲᱮᱭᱟᱜᱼᱟᱭ ᱱᱚᱣᱟ ᱨᱳᱵᱳᱴ᱾ ᱟᱹᱰᱤ ᱜᱟᱱ ᱚᱱᱠᱟ ᱨᱳᱵᱳᱴ ᱢᱮᱱᱟᱜ ᱠᱟᱫᱟ ᱡᱟᱦᱟᱸ ᱫᱚ ᱥᱤᱲᱤ ᱨᱮ ᱵᱟᱝ ᱠᱚ ᱨᱟᱠᱟᱵ ᱫᱟᱲᱮᱭᱟᱜᱼᱟ, ᱢᱮᱱᱠᱷᱟᱱ ᱱᱚᱣᱟ ᱤᱛᱷ ᱨᱳᱵᱳᱴ ᱚᱱᱠᱟ ᱜᱮ ᱵᱮᱱᱟᱣ ᱟᱠᱟᱱᱟ ᱡᱟᱦᱟᱸ ᱫᱚ ᱜᱚᱴᱟ ᱜᱮ ᱪᱟᱞᱟᱣ ᱫᱟᱲᱮᱭᱟᱜᱼᱟ᱾ ᱱᱚᱣᱟ ᱨᱮᱱᱟᱜ ᱡᱟᱦᱟᱸ ᱞᱮᱠᱟ ᱯᱷᱞᱮᱠᱥᱤᱵᱮᱞ ᱰᱤᱡᱟᱭᱤᱱ ᱢᱮᱱᱟᱜ ᱠᱟᱫᱟ, ᱚᱱᱟ ᱞᱟᱹᱜᱤᱫ ᱥᱚᱡᱷᱮ ᱛᱤᱸᱜᱩ ᱦᱚᱸ ᱫᱟᱲᱮᱭᱟᱜᱼᱟᱭ ᱱᱩᱭ ᱨᱳᱵᱳᱴ᱾ ᱦᱤᱭᱩᱢᱮᱱᱚᱭᱮᱰ ᱢᱮᱱᱫᱚ ᱢᱟᱹᱱᱢᱤ ᱠᱚ ᱞᱮᱠᱟ ᱦᱚᱸᱭ ᱠᱟᱹᱢᱤ ᱫᱟᱲᱮᱭᱟᱜᱼᱟ᱾ ᱡᱟᱦᱟᱸ ᱡᱟᱭᱜᱟ ᱠᱚᱨᱮ ᱢᱟᱹᱱᱢᱤᱭᱟᱜ ᱪᱟᱞᱟᱣ ᱟᱹᱰᱤ ᱜᱟᱱ ᱨᱤᱥᱠᱤᱭᱟ, ᱚᱱᱟ ᱠᱚᱨᱮ ᱦᱚᱸ ᱱᱚᱣᱟ ᱨᱳᱵᱳᱴ ᱪᱟᱞᱟᱣ ᱫᱟᱲᱮᱭᱟᱜᱼᱟ᱾ ᱫᱤᱥᱚᱢ ᱨᱮᱱ ᱟᱨᱢᱰ ᱯᱷᱳᱨᱥᱮᱥ ᱡᱩᱫᱤ ᱱᱚᱝᱠᱟᱱ ᱨᱳᱵᱳᱴ ᱠᱚ ᱧᱟᱢᱟ, ᱮᱱᱠᱷᱟᱱ ᱫᱤᱥᱚᱢ ᱟᱨᱦᱚᱸ ᱠᱮᱴᱮᱡᱚᱜᱼᱟ᱾ 3D printed ᱚᱠᱴᱳᱯᱮᱰ ᱨᱳᱵᱳᱴ᱾ ᱨᱳᱵᱳᱴᱤᱠᱥ ᱤᱧᱡᱤᱱᱤᱭᱟᱨ ᱱᱚᱣᱟ ᱨᱮᱱᱟᱜ ᱰᱤᱡᱟᱭᱤᱱ ᱥᱯᱟᱭᱰᱟᱨ ᱢᱮᱱᱫᱚ ᱵᱤᱸᱫᱤ ᱞᱮᱠᱟ ᱠᱚ ᱵᱮᱱᱟᱣ ᱟᱠᱟᱫᱟ᱾ ᱜᱤᱫᱽᱨᱟᱹ ᱠᱚ ᱡᱟᱛᱮ ᱨᱟᱹᱥᱠᱟᱹ ᱠᱚ ᱵᱩᱡᱟ, ᱚᱱᱟ ᱞᱟᱹᱜᱤᱫ ᱜᱮ ᱱᱚᱣᱟ ᱨᱳᱵᱳᱴ ᱫᱚ ᱥᱯᱮᱥᱤᱭᱟᱞᱤ ᱠᱚ ᱵᱮᱱᱟᱣ ᱟᱠᱟᱫᱟ᱾ ᱱᱩᱭ ᱨᱳᱵᱳᱴᱟᱜ ᱤᱨᱟᱹᱞ ᱜᱚᱴᱟᱝ ᱠᱟᱴᱟ ᱢᱮᱱᱟᱜᱼᱟ᱾ ᱟᱭᱟᱜ ᱡᱟᱸᱜᱟ ᱨᱮᱱᱟᱜ ᱢᱩᱵᱷᱢᱮᱱᱴ ᱛᱮ ᱮᱱᱮᱡ ᱦᱚᱸᱭ ᱫᱟᱲᱮᱭᱟᱜᱼᱟ, ᱡᱟᱦᱟᱸ ᱧᱮᱞ ᱠᱟᱛᱮ ᱦᱩᱰᱤᱧ ᱦᱩᱰᱤᱧ ᱜᱤᱫᱽᱨᱟᱹ ᱟᱹᱰᱤ ᱨᱟᱹᱥᱠᱟᱹ ᱠᱚ ᱵᱩᱡᱟ᱾ ᱱᱩᱠᱩ ᱦᱩᱰᱤᱧ ᱜᱤᱫᱽᱨᱟᱹ ᱠᱚ ᱞᱟᱹᱜᱤᱫ ᱜᱮ ᱱᱚᱣᱟ ᱨᱳᱵᱳᱴ ᱥᱯᱮᱥᱤᱭᱟᱞᱤ ᱵᱮᱱᱟᱣ ᱟᱠᱟᱱᱟ᱾ ᱤᱱᱟᱹ ᱯᱚᱨᱮ ᱢᱮᱱᱟᱜ ᱠᱟᱫᱟ ᱢᱮᱱᱴᱟ ᱰᱨᱚᱭᱮᱰ᱾ ᱡᱟᱦᱟᱸ ᱛᱤᱱᱟᱹᱜ ᱨᱳᱵᱳᱴ ᱧᱮᱞ ᱦᱩᱭᱱᱟ, ᱩᱱᱠᱩ ᱫᱚ ᱥᱟᱱᱟᱢ ᱜᱮ ᱫᱷᱟᱹᱨᱛᱤ ᱨᱮᱠᱚ ᱪᱟᱞᱟᱜᱼᱟ, ᱢᱮᱱᱠᱷᱟᱱ ᱫᱟᱜ ᱨᱮ ᱡᱟᱦᱟᱸᱭ ᱨᱳᱵᱳᱴ ᱠᱚ ᱪᱟᱞᱟᱜᱼᱟ, ᱩᱱᱠᱩ ᱜᱮ ᱢᱮᱛᱟ ᱠᱚᱣᱟ ᱠᱚ ᱢᱮᱱᱴᱟ ᱰᱨᱚᱭᱮᱰ ᱨᱳᱵᱳᱴ᱾ ᱱᱩᱠᱩ ᱨᱳᱵᱳᱴ ᱫᱚ ᱦᱟᱹᱠᱩ ᱞᱮᱠᱟ ᱠᱚ ᱰᱤᱡᱟᱭᱤᱱ ᱟᱠᱟᱫ ᱠᱚᱣᱟ᱾ ᱦᱟᱹᱠᱩ ᱞᱮᱠᱟ ᱫᱟᱜ ᱨᱮ ᱟᱹᱰᱤ ᱜᱟᱱ ᱜᱮᱠᱚ ᱯᱷᱞᱮᱠᱥᱤᱵᱮᱞ᱾ ᱣᱮᱴ ᱢᱮᱱᱟᱜ ᱠᱟᱫᱟ 0.7 ᱠᱮᱡᱤ, ᱞᱮᱱᱛᱷ 35 ᱥᱮᱱᱴᱤᱢᱤᱴᱟᱨ, ᱣᱤᱰᱛᱷ ᱢᱮᱱᱟᱜ ᱠᱟᱫᱟ 63 ᱥᱮᱱᱴᱤᱢᱤᱴᱟᱨ᱾ ᱱᱚᱣᱟ ᱨᱳᱵᱚᱴ 10 ᱜᱷᱚᱱᱴᱟ ᱫᱷᱟᱹᱵᱤᱡ ᱯᱟᱭᱨᱟ ᱫᱟᱲᱮᱭᱟᱜᱼᱟᱭ᱾ ᱱᱚᱣᱟ ᱫᱚ ᱵᱮᱴᱟᱨᱤ ᱯᱟᱣᱟᱨᱰ ᱨᱳᱵᱚᱴ ᱠᱟᱱᱟ᱾ ᱢᱮᱨᱤᱱ ᱵᱟᱭᱳᱰᱟᱭᱵᱷᱟᱨᱥᱤᱴᱤ ᱥᱴᱟᱰᱤ ᱞᱟᱹᱜᱤᱫ ᱦᱚᱸ ᱱᱚᱣᱟ ᱨᱳᱵᱚᱴ ᱵᱮᱵᱚᱦᱟᱨ ᱫᱟᱲᱮᱭᱟᱜᱼᱟ᱾ ᱚᱱᱟ ᱥᱟᱶᱛᱮ ᱣᱟᱴᱟᱨ ᱥᱟᱨᱪ ᱚᱯᱟᱨᱮᱥᱚᱱ ᱨᱮᱦᱚᱸ ᱞᱟᱜᱟᱣ ᱫᱟᱲᱮᱭᱟᱜᱼᱟ ᱱᱚᱣᱟ ᱨᱳᱵᱚᱴ᱾ ᱥᱤ ᱤᱱᱵᱷᱟᱭᱨᱚᱱᱢᱮᱱᱴ ᱨᱮ ᱱᱩᱭ ᱨᱳᱵᱚᱴ ᱠᱚ ᱴᱮᱥᱴᱮᱭᱟ National University of Singapore team᱾ ᱱᱩᱭ ᱨᱳᱵᱚᱴᱤᱠ ᱯᱷᱤᱥ ᱠᱤᱨᱤᱧ ᱠᱟᱛᱮ ᱢᱟᱹᱱᱢᱤ ᱟᱹᱰᱤ ᱪᱮᱦᱨᱟ ᱠᱚ ᱵᱮᱵᱚᱦᱟᱨ ᱫᱟᱲᱮᱣᱟᱭᱟ᱾ ᱢᱮᱴᱟᱯᱷᱞᱟᱭ, ᱱᱚᱣᱟ ᱫᱚ ᱢᱤᱫ ᱞᱮᱠᱟᱱᱟᱜ ᱰᱨᱳᱱ ᱠᱟᱱᱟ, ᱡᱟᱦᱟᱸ ᱤᱧᱡᱤᱱᱤᱭᱟᱨ ᱠᱚ ᱵᱟᱴᱟᱨᱯᱷᱞᱟᱭ ᱞᱮᱠᱟ ᱠᱚ ᱵᱮᱱᱟᱣ ᱠᱟᱫᱮᱭᱟ᱾ ᱵᱟᱴᱟᱨᱯᱷᱞᱟᱭ ᱞᱮᱠᱟᱜᱮ ᱩᱰᱟᱹᱣ ᱫᱟᱲᱮᱭᱟᱜᱼᱟᱭ ᱱᱩᱭ ᱨᱳᱵᱚᱴ᱾ ᱱᱚᱣᱟ ᱫᱚ ᱢᱟᱹᱱᱢᱤ ᱠᱚ ᱨᱤᱢᱳᱴ ᱞᱮᱠᱟ ᱠᱚᱱᱴᱨᱳᱞ ᱫᱟᱲᱮᱭᱟᱜᱼᱟ᱾ ᱱᱚᱣᱟ ᱨᱮᱱᱟᱜ ᱰᱟᱭᱨᱮᱠᱥᱚᱱ ᱪᱮᱧᱡᱽ, ᱥᱯᱤᱰ ᱵᱟᱹᱲᱛᱤ ᱦᱚᱸ ᱫᱟᱲᱮᱭᱟᱜᱼᱟ, ᱠᱚᱢ ᱦᱚᱸ ᱠᱚ ᱫᱟᱲᱮᱭᱟᱜᱼᱟ ᱢᱟᱹᱱᱢᱤᱭᱟᱜ ᱠᱚᱱᱴᱨᱳᱞ ᱛᱮᱜᱮ᱾ ᱱᱚᱨᱢᱟᱞ ᱰᱨᱳᱱ ᱠᱷᱚᱱ ᱱᱚᱣᱟ ᱢᱮᱴᱟᱯᱷᱞᱟᱭ ᱰᱨᱳᱱ ᱠᱚᱱᱴᱨᱳᱞ ᱟᱹᱰᱤᱜᱮ ᱥᱚᱡᱷᱮ ᱜᱮᱭᱟ᱾ ᱥᱟᱭᱤᱡᱽ ᱟᱹᱰᱤᱜᱮ ᱦᱩᱰᱤᱧᱟ ᱱᱚᱨᱢᱟᱞ ᱰᱨᱳᱱ ᱠᱷᱚᱱ᱾ ᱡᱟᱦᱟᱸ ᱨᱮᱜᱮ ᱱᱚᱣᱟ ᱰᱨᱳᱱ ᱵᱮᱵᱚᱦᱟᱨ ᱜᱟᱱᱚᱜᱼᱟ᱾ ᱧᱮᱞ ᱠᱟᱫᱟ ᱵᱚᱱ ᱟᱨᱚ ᱚᱱᱠᱟ ᱯᱩᱱᱭᱟ ᱨᱳᱵᱳᱴᱤᱠ ᱮᱱᱤᱢᱮᱞᱥ᱾ ᱯᱳᱭᱞᱳ ᱵᱚᱱ ᱧᱮᱞ ᱞᱮᱫᱟ ᱤᱛ ᱨᱳᱵᱳᱴ᱾ ᱤᱛ ᱨᱳᱵᱳᱴ ᱯᱳᱭᱞᱳ ᱵᱚᱱ ᱧᱮᱞ ᱞᱮᱫᱮᱭᱟ᱾ ᱱᱚᱣᱟ ᱨᱳᱵᱳᱴ ᱦᱚᱸ ᱢᱟᱞᱴᱤ ᱯᱟᱨᱯᱟᱥ ᱨᱳᱵᱳᱴ ᱠᱟᱱᱟ᱾ ᱱᱚᱣᱟ ᱫᱚ ᱠᱟᱨ ᱞᱮᱠᱟ ᱵᱮᱵᱚᱦᱟᱨ ᱜᱟᱱᱚᱜᱼᱟ, ᱥᱯᱤᱰ ᱦᱚᱸ ᱟᱹᱰᱤᱜᱟᱱ ᱯᱷᱟᱥᱴ ᱜᱮᱭᱟ᱾ ᱱᱩᱭ ᱥᱯᱮᱥᱟᱞᱟᱭᱤᱡᱽᱰ ᱰᱤᱡᱟᱭᱤᱱ ᱠᱷᱟᱹᱛᱤᱨ ᱥᱤᱲᱤ ᱠᱚᱨᱮ ᱦᱚᱸ ᱪᱟᱞᱟᱣ ᱫᱟᱲᱮᱭᱟᱜᱼᱟᱭ ᱱᱩᱭ ᱨᱳᱵᱳᱴ᱾ ᱟᱨ ᱟᱹᱰᱤᱜᱟᱱ ᱚᱱᱠᱟ ᱨᱳᱵᱳᱴ ᱢᱮᱱᱟᱜ ᱟᱠᱟᱫ ᱠᱚᱣᱟ ᱡᱟᱦᱟᱸ ᱫᱚ ᱥᱤᱲᱤ ᱨᱮ ᱵᱟᱝ ᱠᱚ ᱨᱟᱠᱟᱵ ᱫᱟᱲᱮᱭᱟᱜᱼᱟ, ᱢᱮᱱᱠᱷᱟᱱ ᱱᱩᱭ ᱨᱳᱵᱳᱴ ᱫᱚ ᱚᱱᱠᱟ ᱫᱚ ᱵᱟᱝ ᱨᱟᱠᱟᱵ ᱫᱟᱲᱮᱭᱟᱜᱼᱟ, ᱚᱱᱠᱟ ᱜᱮᱠᱚ ᱰᱤᱡᱟᱭᱤᱱ ᱠᱟᱫᱮᱭᱟ, ᱚᱱᱠᱟ ᱜᱮ ᱵᱮᱱᱟᱣ ᱟᱠᱟᱱᱟᱭ, ᱡᱟᱦᱟᱸ ᱫᱚ ᱜᱚᱴᱟ ᱜᱮ ᱪᱟᱞᱟᱣ ᱫᱟᱲᱮᱭᱟᱜᱼᱟᱭ ᱱᱩᱭ ᱨᱳᱵᱳᱴ᱾ ᱱᱚᱣᱟ ᱨᱮᱱᱟᱜ ᱡᱟᱦᱟᱸ ᱞᱮᱠᱟ ᱯᱷᱞᱮᱠᱥᱤᱵᱮᱞ ᱰᱤᱡᱟᱭᱤᱱ ᱢᱮᱱᱟᱜ ᱠᱟᱫᱟ, ᱚᱱᱟ ᱞᱟᱹᱜᱤᱫ ᱥᱚᱡᱷᱮ ᱦᱚᱸᱭ ᱛᱤᱸᱜᱩ ᱫᱟᱲᱮᱭᱟᱜᱼᱟ, ᱢᱟᱹᱱᱢᱤ ᱞᱮᱠᱟᱭ ᱛᱤᱸᱜᱩ ᱫᱟᱲᱮᱭᱟᱜᱼᱟ᱾ ᱟᱨ ᱱᱩᱭ ᱦᱤᱭᱩᱢᱮᱱᱚᱭᱮᱰ ᱢᱮᱱᱫᱚ ᱢᱟᱹᱱᱢᱤ ᱠᱚ ᱞᱮᱠᱟ ᱦᱚᱸᱭ ᱠᱟᱹᱢᱤ ᱫᱟᱲᱮᱭᱟᱜᱼᱟ ᱱᱩᱭ ᱨᱳᱵᱳᱴ᱾ ᱡᱟᱦᱟᱸ ᱡᱟᱭᱜᱟ ᱠᱚᱨᱮ ᱢᱟᱹᱱᱢᱤᱭᱟᱜ ᱪᱟᱞᱟᱣ ᱟᱹᱰᱤᱜᱟᱱ ᱨᱤᱥᱠᱤᱣᱟ, ᱚᱱᱟ ᱠᱚᱨᱮ ᱦᱚᱸ ᱱᱩᱭ ᱨᱳᱵᱳᱴ ᱵᱮᱵᱚᱦᱟᱨ ᱫᱟᱲᱮᱭᱟᱜᱼᱟᱭ᱾ ᱫᱤᱥᱚᱢ ᱨᱮᱱ ᱟᱨᱢᱰ ᱯᱷᱳᱨᱥᱮᱥ ᱡᱩᱫᱤ ᱱᱚᱝᱠᱟᱱ ᱨᱳᱵᱳᱴ ᱠᱚ ᱧᱟᱢᱟ, ᱮᱱᱠᱷᱟᱱ ᱫᱤᱥᱚᱢ ᱟᱨᱚ ᱠᱮᱴᱮᱡᱚᱜᱼᱟ᱾ ᱤᱱᱟᱹ ᱯᱚᱨᱮ ᱵᱚᱱ ᱧᱮᱞ ᱞᱮᱫᱟ 3D printed octopod robot᱾ Robotics engineer ᱱᱚᱣᱟ ᱨᱮᱱᱟᱜ ᱰᱤᱡᱟᱭᱤᱱ ᱥᱯᱟᱭᱰᱟᱨ ᱢᱮᱱᱫᱚ ᱵᱤᱸᱫᱤ ᱞᱮᱠᱟ ᱠᱚ ᱵᱮᱱᱟᱣ ᱟᱠᱟᱫᱟ ᱱᱚᱣᱟ ᱨᱳᱵᱳᱴ᱾ ᱱᱚᱣᱟ ᱫᱚ ᱜᱤᱫᱽᱨᱟᱹ ᱠᱚ ᱡᱟᱛᱮ ᱨᱟᱹᱥᱠᱟᱹ ᱠᱚ ᱵᱩᱡᱟ, ᱚᱱᱟ ᱞᱟᱹᱜᱤᱫ ᱜᱮ ᱱᱚᱣᱟ ᱨᱳᱵᱳᱴ ᱫᱚ ᱥᱯᱮᱥᱤᱭᱟᱞᱤ ᱵᱮᱱᱟᱣ ᱟᱠᱟᱱᱟ᱾ ᱱᱩᱭ ᱨᱳᱵᱳᱴᱟᱜ ᱤᱨᱟᱹᱞ ᱜᱚᱴᱟᱝ ᱠᱟᱴᱟ ᱢᱮᱱᱟᱜ ᱛᱟᱭᱟ᱾ ᱟᱭᱟᱜ ᱡᱟᱦᱟᱸ ᱡᱟᱸᱜᱟ ᱨᱮᱱᱟᱜ ᱡᱟᱦᱟᱸ ᱢᱩᱵᱷᱢᱮᱱᱴ ᱢᱮᱱᱟᱜ ᱛᱟᱭᱟ, ᱚᱱᱟ ᱢᱩᱵᱷᱢᱮᱱᱴ ᱛᱮ ᱮᱱᱮᱡ ᱦᱚᱸᱭ ᱫᱟᱲᱮᱭᱟᱜᱼᱟ ᱱᱩᱭ ᱨᱳᱵᱳᱴ᱾ ᱟᱨ ᱚᱱᱟ ᱧᱮᱞ ᱠᱟᱛᱮ ᱦᱩᱰᱤᱧ ᱜᱤᱫᱽᱨᱟᱹ ᱠᱚ ᱟᱹᱰᱤ ᱨᱟᱹᱥᱠᱟᱹ ᱠᱚ ᱵᱩᱡᱷᱟᱹᱣᱟ᱾ ᱟᱨ ᱚᱱᱟ ᱞᱟᱹᱜᱤᱫ ᱜᱮ ᱱᱩᱭ ᱨᱳᱵᱳᱴ ᱫᱚ ᱥᱯᱮᱥᱟᱞᱤ ᱵᱮᱱᱟᱣ ᱟᱠᱟᱱᱟᱭ᱾ ᱤᱱᱟᱹ ᱯᱚᱨᱮ ᱵᱚᱱ ᱧᱮᱞ ᱮᱫᱟ ᱢᱮᱱᱴᱟᱰᱨᱚᱭᱰ ᱨᱳᱵᱳᱴ᱾ ᱢᱮᱱᱴᱟᱰᱨᱚᱭᱰ ᱨᱳᱵᱳᱴ ᱡᱟᱦᱟᱸ ᱫᱚ ᱛᱤᱱᱟᱹᱜ ᱨᱳᱵᱳᱴ ᱧᱮᱞ ᱦᱩᱭᱱᱟ, ᱩᱱᱠᱩ ᱫᱚ ᱥᱟᱱᱟᱢ ᱜᱮ ᱫᱷᱟᱹᱨᱛᱤ ᱨᱮᱠᱚ ᱪᱟᱞᱟᱜᱼᱟ, ᱢᱮᱱᱠᱷᱟᱱ ᱱᱩᱭ ᱡᱟᱦᱟᱸ ᱢᱮᱱᱴᱟᱰᱨᱚᱭᱰ ᱨᱳᱵᱳᱴ ᱢᱮᱱᱟᱭ, ᱱᱩᱭ ᱫᱚ ᱫᱟᱜ ᱨᱮ ᱪᱟᱞᱟᱜᱼᱟᱭ᱾ ᱫᱟᱜ ᱨᱮ ᱪᱟᱞᱟᱜᱼᱟᱭ᱾ ᱱᱩᱠᱩ ᱨᱳᱵᱳᱴ ᱫᱚ ᱦᱟᱹᱠᱩ ᱞᱮᱠᱟ ᱠᱚ ᱰᱤᱡᱟᱭᱤᱱ ᱟᱠᱟᱱᱟ, ᱟᱨ ᱦᱟᱹᱠᱩ ᱞᱮᱠᱟ ᱜᱮ ᱫᱟᱜ ᱨᱮ ᱟᱹᱰᱤ ᱜᱟᱱ ᱜᱮᱠᱚ ᱯᱷᱞᱮᱠᱥᱤᱵᱚᱞᱟ ᱱᱩᱠᱩ ᱫᱚ᱾ ᱱᱩᱠᱩᱣᱟᱜ ᱣᱮᱴ ᱢᱮᱱᱟᱜ ᱛᱟᱠᱚᱣᱟ 0.7 ᱠᱮᱡᱤ, ᱞᱮᱱᱛᱷ ᱢᱮᱱᱟᱜ ᱛᱟᱠᱚᱣᱟ 35 ᱥᱮᱱᱴᱤᱢᱤᱴᱟᱨ, ᱣᱤᱰᱛᱷ ᱢᱮᱱᱟᱜᱼᱟ, ᱡᱟᱦᱟᱸ ᱪᱚᱣᱲᱟ ᱵᱚᱱ ᱞᱟᱹᱭᱟ, ᱚᱱᱟ ᱫᱚ ᱢᱮᱱᱟᱜ ᱛᱟᱠᱚᱣᱟ ᱱᱩᱠᱩᱣᱟᱜ 63 ᱥᱮᱱᱴᱤᱢᱤᱴᱟᱨ᱾ ᱱᱩᱭ ᱨᱳᱵᱳᱴ 10 ᱜᱷᱚᱱᱴᱟ ᱫᱷᱟᱹᱵᱤᱡ ᱯᱟᱭᱨᱟ ᱫᱟᱲᱮᱭᱟᱜᱼᱟᱭ᱾ ᱟᱨ ᱱᱚᱣᱟ ᱫᱚ ᱢᱤᱫᱴᱟᱝ ᱵᱮᱴᱟᱨᱤ ᱯᱟᱣᱟᱨᱰ ᱨᱳᱵᱳᱴ ᱠᱟᱱᱟ, ᱢᱮᱱᱫᱚ ᱱᱩᱭ ᱟᱨᱚ ᱱᱩᱭᱟᱜ ᱡᱩᱫᱟᱹ ᱟᱨᱚ ᱥᱯᱮᱥᱟᱞᱟᱭᱡᱮᱥᱚᱱ ᱡᱩᱫᱤ ᱵᱚᱱ ᱞᱟᱹᱭᱟ, ᱱᱩᱭ ᱵᱟᱭᱳᱰᱟᱭᱵᱷᱟᱨᱥᱤᱴᱤ ᱥᱴᱟᱰᱤ ᱞᱟᱹᱜᱤᱫ ᱦᱚᱸ ᱱᱩᱭ ᱨᱳᱵᱳᱴ ᱵᱮᱵᱚᱦᱟᱨ ᱫᱟᱲᱮᱭᱟᱜᱼᱟᱭ᱾ ᱚᱱᱟ ᱥᱟᱶᱛᱮ ᱣᱟᱴᱟᱨ ᱥᱟᱨᱪ ᱚᱯᱟᱨᱮᱥᱚᱱ ᱨᱮᱦᱚᱸ ᱞᱟᱜᱟᱣ ᱫᱟᱲᱮᱭᱟᱜᱼᱟᱭ ᱱᱩᱭ ᱨᱳᱵᱳᱴ᱾ ᱥᱤ ᱤᱱᱵᱷᱟᱭᱨᱚᱱᱢᱮᱱᱴ ᱨᱮ ᱱᱩᱭ ᱨᱳᱵᱳᱴ ᱠᱚ ᱴᱮᱥᱴ ᱮᱭᱟ National University of Singapore team, ᱱᱩᱠᱩ ᱠᱚ ᱴᱮᱥᱴ ᱞᱟᱹᱜᱤᱫᱼᱟ᱾ ᱤᱱᱟᱹ ᱯᱚᱨᱮ ᱟᱨᱚ ᱵᱚᱱ ᱧᱮᱞ ᱮᱫᱟ ᱢᱮᱴᱟᱯᱷᱞᱟᱭ᱾ ᱢᱮᱴᱟᱯᱷᱞᱟᱭ ᱱᱚᱣᱟ ᱫᱚ ᱢᱤᱫ ᱞᱮᱠᱟᱱᱟᱜ ᱰᱨᱳᱱ ᱠᱟᱱᱟ, ᱡᱟᱦᱟᱸ ᱫᱚ ᱤᱧᱡᱤᱱᱤᱭᱟᱨ ᱵᱟᱴᱟᱨᱯᱷᱞᱟᱭ ᱞᱮᱠᱟ ᱠᱚ ᱵᱮᱱᱟᱣ ᱠᱟᱫᱮᱭᱟ᱾ ᱵᱟᱴᱟᱨᱯᱷᱞᱟᱭ ᱞᱮᱠᱟ ᱜᱮ ᱩᱰᱟᱹᱣ ᱫᱟᱲᱮᱭᱟᱜᱼᱟᱭ ᱱᱩᱭ ᱨᱳᱵᱳᱴ ᱦᱚᱸ᱾ ᱱᱚᱣᱟ ᱫᱚ ᱢᱟᱹᱱᱢᱤ ᱠᱚ ᱨᱤᱢᱳᱴ ᱞᱮᱠᱟ ᱠᱚ ᱠᱚᱱᱴᱨᱳᱞᱟ, ᱢᱮᱱᱠᱷᱟᱱ ᱫᱚ ᱚᱸᱰᱮ ᱫᱚ ᱵᱟᱠᱚ ᱫᱮᱡ ᱫᱟᱲᱮᱭᱟᱜᱼᱟ, ᱩᱱᱠᱩ ᱨᱤᱢᱳᱴ ᱞᱮᱠᱟ ᱜᱮ ᱠᱚᱱᱴᱨᱳᱞᱟ᱾ ᱱᱚᱣᱟ ᱨᱮᱱᱟᱜ ᱡᱟᱦᱟᱸ ᱰᱟᱭᱨᱮᱠᱥᱚᱱ ᱢᱮᱱᱟᱜᱼᱟ, ᱚᱱᱟ ᱰᱟᱭᱨᱮᱠᱥᱚᱱ ᱪᱮᱧᱡᱽ ᱦᱚᱸ ᱜᱟᱱᱚᱜᱼᱟ, ᱥᱯᱤᱰ ᱵᱟᱹᱲᱛᱤ ᱦᱚᱸ ᱜᱟᱱᱚᱜᱼᱟ, ᱠᱚᱢ ᱦᱚᱸ ᱜᱟᱱᱚᱜᱼᱟ᱾ ᱱᱚᱨᱢᱟᱞ ᱰᱨᱳᱱ ᱠᱷᱚᱱ ᱱᱚᱣᱟ ᱢᱮᱴᱟᱯᱷᱞᱟᱭ ᱰᱨᱳᱱ ᱠᱚᱱᱴᱨᱳᱞ ᱦᱚᱸ ᱟᱹᱰᱤ ᱥᱚᱡᱷᱮ ᱜᱮᱭᱟ ᱟᱨ ᱥᱟᱭᱤᱡᱽ ᱟᱹᱰᱤ ᱜᱮ ᱦᱩᱰᱤᱧᱟ, ᱡᱟᱦᱟᱸ ᱨᱮᱜᱮ ᱱᱚᱣᱟ ᱨᱳᱵᱳᱴ ᱫᱚ ᱵᱮᱵᱚᱦᱟᱨ ᱜᱟᱱᱚᱜᱼᱟ᱾ ᱱᱚᱣᱟ ᱨᱳᱵᱳᱴ ᱠᱚᱵᱚᱱ ᱧᱮᱞ ᱠᱟᱫᱟ, ᱟᱨᱦᱚᱸ ᱚᱱᱠᱟ ᱵᱟᱨᱭᱟ ᱨᱳᱵᱳᱴ ᱢᱮᱱᱟᱜ ᱠᱟᱫᱟ, ᱡᱟᱦᱟᱸ ᱱᱟᱣᱟ ᱰᱤᱡᱟᱭᱤᱱ ᱛᱮ ᱵᱮᱱᱟᱣ ᱠᱟᱫᱟ ᱠᱚ ᱱᱩᱠᱩ ᱨᱳᱵᱳᱴᱤᱠᱥ ᱤᱧᱡᱤᱱᱤᱭᱟᱨ, ᱢᱮᱱᱠᱷᱟᱱ ᱚᱱᱟ ᱠᱚᱦᱚᱸ ᱵᱚᱱ ᱧᱮᱞᱟ ᱠᱟᱹᱴᱤᱡ᱾ ᱟᱨ ᱢᱤᱫ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱤᱧ ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱧᱮᱞ ᱫᱟᱵᱚᱱ ᱴᱮᱠ ᱫᱤᱥᱚᱢ, ᱟᱨ ᱛᱮᱦᱮᱧ ᱫᱚᱵᱚᱱ ᱧᱮᱞ ᱮᱫᱟ ᱨᱳᱵᱳᱴᱤᱠ ᱮᱱᱤᱢᱮᱞᱥ᱾ ᱤᱨᱟᱹᱞ ᱜᱚᱴᱟᱝ ᱚᱱᱠᱟ ᱨᱳᱵᱳᱴᱤᱠ ᱮᱱᱤᱢᱮᱞᱥ ᱵᱚᱱ ᱧᱮᱞ ᱟᱠᱟᱫ ᱠᱚᱣᱟ, ᱡᱟᱦᱟᱸ ᱨᱳᱵᱳᱴᱤᱠᱥ ᱤᱧᱡᱤᱱᱤᱭᱟᱨ ᱠᱚ ᱵᱮᱱᱟᱣ ᱟᱠᱟᱫ ᱠᱚᱣᱟ ᱟᱵᱚᱱᱟᱜ ᱢᱟᱹᱱᱢᱤᱭᱟᱜ ᱥᱩᱵᱤᱫᱷᱟ ᱞᱟᱹᱜᱤᱫ᱾ ᱢᱮᱱᱠᱷᱟᱱ ᱟᱨᱚ ᱚᱱᱠᱟ ᱵᱟᱨᱭᱟ ᱨᱳᱵᱳᱴᱤᱠ ᱮᱱᱤᱢᱮᱞᱥ ᱢᱮᱱᱟᱜ ᱠᱚᱣᱟ, ᱩᱱᱠᱩ ᱦᱚᱸᱵᱚᱱ ᱧᱮᱞ ᱠᱚ ᱞᱟᱹᱜᱤᱫ᱾ ᱨᱳᱵᱳᱥᱤ, ᱱᱚᱣᱟ ᱫᱚ ᱟᱱᱢᱮᱱᱰ ᱟᱱᱰᱟᱨ ᱣᱟᱴᱟᱨ ᱵᱷᱮᱦᱤᱠᱮᱞ ᱠᱟᱱᱟ, ᱢᱮᱱᱫᱚ ᱱᱚᱣᱟ ᱢᱮᱥᱤᱱ ᱨᱮ ᱢᱟᱹᱱᱢᱤ ᱫᱚ ᱵᱟᱝ ᱠᱚ ᱛᱟᱦᱮᱱᱟ, ᱢᱮᱱᱠᱷᱟᱱ ᱱᱚᱣᱟ ᱨᱳᱵᱳᱴ ᱫᱟᱜ ᱨᱮ ᱦᱟᱹᱠᱩ ᱞᱮᱠᱟ ᱪᱟᱞᱟᱜᱼᱟ᱾ ᱱᱚᱣᱟ ᱨᱮᱱᱟᱜ ᱰᱤᱡᱟᱭᱤᱱ ᱦᱚᱸ ᱦᱟᱹᱠᱩ ᱞᱮᱠᱟ ᱵᱮᱱᱟᱣ ᱟᱠᱟᱱᱟ᱾ ᱱᱚᱣᱟ ᱨᱳᱵᱳᱴᱤᱠ ᱯᱷᱤᱥ ᱵᱮᱱᱟᱣ ᱟᱠᱟᱱᱟ ᱪᱟᱭᱱᱟ ᱨᱮ᱾ ᱨᱳᱵᱳᱴᱤᱠ ᱯᱷᱤᱥ ᱨᱮᱱᱟᱜ ᱮᱵᱷᱟᱨᱮᱡᱽ ᱞᱮᱱᱛᱷ ᱢᱮᱱᱟᱜ ᱠᱟᱫᱟ 1 ᱢᱤᱴᱟᱨ, ᱦᱟᱭᱤᱴ ᱢᱮᱱᱟᱜ ᱠᱟᱫᱟ 0.41 ᱢᱤᱴᱟᱨ, ᱣᱮᱴ ᱢᱮᱱᱟᱜ ᱠᱟᱫᱟ 30 ᱠᱮᱡᱤ, ᱨᱮᱧᱡᱽ ᱢᱮᱱᱟᱜ ᱠᱟᱫᱟ 15 ᱠᱤᱞᱳᱢᱤᱴᱟᱨ᱾ ᱨᱳᱵᱳᱴᱤᱠ ᱯᱷᱤᱥ ᱟᱹᱰᱤ ᱞᱮᱠᱟᱱᱟᱜ ᱰᱤᱡᱟᱭᱤᱱ ᱛᱮ ᱵᱮᱱᱟᱣ ᱟᱠᱟᱱᱟ᱾ RoboFish autonomous underwater vehicle, RoboRove underwater lookout, RoboRun, RoboShark autonomous underwater vehicle ᱟᱨ ᱨᱳᱵᱳᱞᱮᱵ ᱨᱳᱵᱷ᱾ ᱥᱟᱱᱟᱢ ᱨᱮᱱᱟᱜ ᱜᱮ ᱮᱴᱟᱜ ᱮᱴᱟᱜ ᱯᱷᱟᱝᱥᱚᱱ ᱢᱮᱱᱟᱜ ᱟᱠᱟᱫᱟ᱾ ᱨᱳᱵᱳᱴᱤᱠ ᱯᱷᱤᱥ ᱨᱮᱱᱟᱜ ᱮᱴᱟᱜ ᱮᱴᱟᱜ ᱥᱟᱭᱤᱡᱽ ᱦᱚᱸ ᱢᱮᱱᱟᱜᱼᱟ᱾ ᱟᱭᱵᱳ ᱥᱳᱱᱤ ᱨᱳᱵᱳᱴ, ᱱᱚᱣᱟ ᱫᱚ ᱨᱳᱵᱳᱴᱤᱠ ᱰᱚᱜ ᱦᱚᱸᱠᱚ ᱞᱟᱹᱭᱟ᱾ ᱱᱚᱣᱟ ᱨᱮᱱᱟᱜ ᱰᱤᱡᱟᱭᱤᱱ ᱟᱨ ᱢᱮᱱᱩᱯᱷᱮᱠᱪᱟᱨᱤᱝ ᱠᱚ ᱠᱚᱨᱟᱣ ᱟᱠᱟᱫᱟ ᱥᱳᱱᱤ ᱠᱳᱢᱯᱟᱱᱤ᱾ ᱱᱚᱣᱟ ᱥᱳᱱᱤ ᱠᱳᱢᱯᱟᱱᱤ ᱮᱛᱚᱦᱚᱵ ᱞᱮᱱᱟ 1946 ᱨᱮ᱾ ᱯᱷᱟᱣᱩᱱᱰᱟᱨ ᱠᱤᱱ ᱛᱟᱦᱮᱸ ᱠᱟᱱᱟ ᱢᱟᱥᱟᱨᱩ ᱤᱵᱳᱠᱟ ᱟᱨ ᱟᱠᱤᱭᱳ ᱢᱚᱨᱤᱛᱟ᱾ ᱦᱮᱰᱠᱩᱣᱟᱴᱟᱨ ᱢᱮᱱᱟᱜ ᱟᱠᱟᱫᱟ ᱴᱳᱠᱤᱭᱳ ᱨᱮ᱾ ᱜᱚᱴᱟ ᱫᱷᱟᱹᱨᱛᱤ ᱨᱮᱜᱮ ᱱᱚᱣᱟ ᱠᱳᱢᱯᱟᱱᱤ ᱨᱮᱱᱟᱜ ᱥᱟᱨᱵᱷᱤᱥᱤᱝ ᱢᱮᱱᱟᱜ ᱟᱠᱟᱫᱟ᱾ ᱡᱟᱦᱟᱸ ᱡᱟᱦᱟᱸ ᱯᱨᱚᱰᱟᱠᱴᱥ ᱤᱫᱤ ᱠᱟᱛᱮ ᱱᱚᱣᱟ ᱠᱳᱢᱯᱟᱱᱤ ᱠᱚ ᱠᱟᱹᱢᱤᱭᱟ, ᱚᱱᱟ ᱠᱚᱫᱚ computer hardware, consumer electronics, films, music, robots, semiconductors, telecommunications equipment, TV shows ᱟᱨ ᱵᱷᱤᱰᱤᱭᱳ ᱜᱮᱢᱥ᱾ ᱡᱟᱦᱟᱸ ᱡᱟᱦᱟᱸ ᱥᱟᱨᱵᱷᱤᱥᱮᱥ ᱠᱚ ᱢᱮᱱᱟᱜᱼᱟ, ᱚᱱᱟ ᱠᱚᱫᱚ advertising agency, banking, credit finance, financial services, insurance ᱟᱨ ᱱᱮᱴᱣᱟᱨᱠ ᱥᱟᱨᱵᱷᱤᱥᱮᱥ᱾ ᱟᱭᱵᱳ ᱨᱳᱵᱳᱴ ᱨᱮᱱᱟᱜ ᱮᱛᱚᱦᱚᱵ ᱞᱮᱱᱟ 1999 ᱨᱮ᱾ ᱱᱚᱣᱟ ᱨᱳᱵᱳᱴ ᱫᱚ ᱢᱟᱹᱱᱢᱤ ᱨᱟᱹᱥᱠᱟᱹ ᱞᱟᱹᱜᱤᱫ ᱜᱮ ᱵᱮᱱᱟᱣ ᱟᱠᱟᱱᱟ᱾ ᱧᱮᱞ ᱠᱟᱫᱟ ᱵᱚᱱ ᱟᱨᱦᱚᱸ ᱚᱱᱠᱟ ᱵᱟᱨᱭᱟ ᱨᱳᱵᱳᱴᱤᱠ ᱮᱱᱤᱢᱮᱞᱥ ᱵᱚᱱ ᱧᱮᱞ ᱠᱟᱫ ᱠᱚᱣᱟ᱾ ᱯᱳᱭᱞᱳ ᱨᱮᱵᱚᱱ ᱧᱮᱞ ᱞᱮᱫᱟ ᱨᱳᱵᱳ ᱥᱤ᱾ ᱱᱚᱣᱟ ᱫᱚ ᱟᱱᱢᱮᱱᱰ ᱟᱱᱰᱟᱨ ᱣᱟᱴᱟᱨ ᱵᱷᱮᱦᱤᱠᱮᱞ ᱠᱟᱱᱟ, ᱢᱮᱱᱫᱚ ᱱᱚᱣᱟ ᱢᱮᱥᱤᱱ ᱨᱮ ᱢᱟᱹᱱᱢᱤ ᱫᱚ ᱵᱟᱝ ᱠᱚ ᱛᱟᱦᱮᱱᱟ, ᱢᱮᱱᱠᱷᱟᱱ ᱱᱚᱣᱟ ᱨᱳᱵᱳᱴ ᱫᱟᱜ ᱨᱮ ᱦᱟᱹᱠᱩ ᱞᱮᱠᱟ ᱪᱟᱞᱟᱜᱼᱟ᱾ ᱱᱚᱣᱟ ᱨᱮᱱᱟᱜ ᱰᱤᱡᱟᱭᱤᱱ ᱦᱚᱸ ᱦᱟᱹᱠᱩ ᱞᱮᱠᱟ ᱜᱮ ᱵᱮᱱᱟᱣ ᱟᱠᱟᱱᱟ᱾ ᱱᱚᱣᱟ ᱨᱳᱵᱳᱴᱤᱠᱥ ᱯᱷᱤᱥ ᱵᱮᱱᱟᱣ ᱟᱠᱟᱱᱟ ᱪᱟᱭᱱᱟ ᱨᱮ᱾ ᱨᱳᱵᱳᱴᱤᱠ ᱯᱷᱤᱥ ᱟᱨ ᱱᱚᱣᱟ ᱮᱵᱷᱟᱨᱮᱡᱽ ᱞᱮᱱᱛᱷ ᱢᱮᱱᱟᱜᱼᱟ 1 ᱢᱤᱴᱟᱨ, ᱦᱟᱭᱤᱴ ᱢᱮᱱᱟᱜ ᱛᱟᱠᱚᱣᱟ 0.41 ᱢᱤᱴᱟᱨ ᱟᱨ ᱣᱮᱴ ᱢᱮᱱᱟᱜ ᱛᱟᱠᱚᱣᱟ 30 ᱠᱮᱡᱤ, ᱨᱮᱧᱡᱽ ᱢᱮᱱᱟᱜᱼᱟ 15 ᱠᱤᱞᱳᱢᱤᱴᱟᱨ, ᱢᱟᱱᱮ 1 ᱜᱷᱚᱱᱴᱟ ᱨᱮ 15 ᱠᱤᱞᱳᱢᱤᱴᱟᱨ ᱫᱷᱟᱹᱵᱤᱡ ᱠᱚ ᱪᱟᱞᱟᱣ ᱫᱟᱲᱮᱭᱟᱜᱼᱟ ᱠᱚ᱾ ᱟᱨ ᱱᱩᱠᱩ ᱨᱳᱵᱳᱴᱤᱠ ᱯᱷᱤᱥ ᱨᱮᱱᱟᱜ ᱰᱤᱡᱟᱭᱤᱱ ᱟᱹᱰᱤ ᱞᱮᱠᱟᱱᱟᱜ ᱢᱮᱱᱟᱜ ᱠᱟᱫᱟ᱾ RoboFish autonomous underwater vehicle ᱚᱱᱠᱟ ᱢᱮᱱᱟᱜᱼᱟ, RoboRove underwater lookout ᱢᱮᱱᱟᱜᱼᱟ, ᱨᱳᱵᱳ ᱨᱟᱱ ᱢᱮᱱᱟᱜᱼᱟ, ᱨᱳᱵᱳ ᱥᱟᱨᱠ ᱚᱴᱳᱱᱚᱢᱟᱥ ᱟᱱᱰᱟᱨ ᱣᱟᱴᱟᱨ ᱵᱷᱮᱦᱤᱠᱮᱞ ᱢᱮᱱᱟᱜᱼᱟ, ᱨᱳᱵᱳ ᱞᱮᱵ ᱨᱚᱵᱷ, ᱚᱱᱟ ᱦᱚᱸ ᱢᱮᱱᱟᱜᱼᱟ᱾ ᱱᱚᱣᱟ ᱠᱚᱫᱚ ᱥᱟᱱᱟᱢ ᱞᱮᱠᱟᱱᱟᱜ ᱰᱤᱡᱟᱭᱤᱱ ᱠᱟᱱᱟ, ᱱᱚᱣᱟ ᱠᱚᱫᱚ ᱥᱟᱱᱟᱢ ᱨᱮᱱᱟᱜ ᱜᱮ ᱮᱴᱟᱜ ᱮᱴᱟᱜ ᱯᱷᱟᱝᱥᱚᱱ ᱠᱚᱦᱚᱸ ᱢᱮᱱᱟᱜ ᱠᱟᱫᱟ᱾ ᱨᱳᱵᱳᱴᱤᱠ ᱯᱷᱤᱥ ᱨᱮᱱᱟᱜ ᱮᱴᱟᱜ ᱮᱴᱟᱜ ᱥᱟᱭᱤᱡᱽ ᱦᱚᱸ ᱢᱮᱱᱟᱜ ᱠᱟᱫᱟ᱾ ᱱᱩᱠᱩ ᱜᱮ ᱨᱳᱵᱳᱴᱤᱠ ᱯᱷᱤᱥ ᱠᱚ ᱢᱮᱛᱟ ᱠᱚᱣᱟ᱾ ᱟᱨ ᱤᱱᱟᱹ ᱛᱟᱭᱚᱢ ᱢᱩᱪᱟᱹᱫ ᱨᱮᱵᱚᱱ ᱧᱮᱞ ᱞᱮᱫᱟ ᱟᱭᱵᱳ ᱥᱳᱱᱤ ᱨᱳᱵᱳᱴ᱾ ᱱᱚᱣᱟ ᱫᱚ ᱨᱳᱵᱳᱴᱤᱠᱥ ᱰᱚᱜᱽ ᱦᱚᱸᱠᱚ ᱞᱟᱹᱭᱟ᱾ ᱱᱚᱣᱟ ᱨᱮᱱᱟᱜ ᱰᱤᱡᱟᱭᱤᱱ ᱟᱨ ᱢᱮᱱᱩᱯᱷᱮᱠᱪᱟᱨᱤᱝ ᱠᱚ ᱠᱚᱨᱟᱣ ᱟᱠᱟᱫᱟ ᱥᱳᱱᱤ ᱠᱳᱢᱯᱟᱱᱤ᱾ ᱱᱚᱣᱟ ᱥᱳᱱᱤ ᱠᱳᱢᱯᱟᱱᱤ ᱮᱛᱚᱦᱚᱵ ᱞᱮᱱᱟ 1946 ᱨᱮ᱾ ᱯᱷᱟᱣᱩᱱᱰᱟᱨ ᱠᱤᱱ ᱛᱟᱦᱮᱸ ᱠᱟᱱᱟ ᱢᱟᱥᱟᱨᱩ ᱤᱵᱩᱠᱟ ᱛᱟᱦᱮᱸ ᱠᱟᱱᱟᱭ ᱟᱨ ᱟᱠᱤᱭᱳ ᱢᱚᱨᱤᱛᱟ᱾ ᱱᱩᱠᱤᱱ ᱯᱷᱟᱣᱩᱱᱰᱟᱨ ᱠᱤᱱ ᱛᱟᱦᱮᱸ ᱠᱟᱱᱟ᱾ ᱦᱮᱰᱠᱩᱣᱟᱴᱟᱨ ᱵᱚᱱ ᱵᱟᱲᱟᱭ ᱜᱮᱭᱟ, ᱡᱟᱯᱟᱱ ᱨᱮᱱᱟᱜ ᱡᱟᱦᱟᱸ ᱠᱮᱯᱤᱴᱟᱞ ᱢᱮᱱᱟᱜᱼᱟ ᱴᱳᱠᱤᱭᱳ, ᱚᱸᱰᱮ ᱜᱮ ᱱᱚᱣᱟ ᱨᱮᱱᱟᱜ ᱠᱮᱯᱤᱴᱟᱞ ᱢᱮᱱᱟᱜ ᱠᱟᱫᱟ᱾ ᱜᱚᱴᱟ ᱫᱷᱟᱹᱨᱛᱤ ᱨᱮᱜᱮ ᱱᱚᱣᱟ ᱠᱳᱢᱯᱟᱱᱤ ᱨᱮᱱᱟᱜ ᱥᱟᱨᱵᱷᱤᱥᱤᱝ ᱢᱮᱱᱟᱜ ᱠᱟᱫᱟ᱾ ᱡᱷᱚᱛᱚ ᱜᱮᱵᱚᱱ ᱵᱟᱲᱟᱭᱟ ᱥᱳᱱᱤ ᱛᱤᱱᱟᱹᱜ ᱯᱷᱮᱢᱟᱥᱟ, ᱟᱨ ᱡᱟᱦᱟᱸ ᱡᱟᱦᱟᱸ ᱯᱨᱚᱰᱟᱠᱴ ᱤᱫᱤ ᱠᱟᱛᱮ ᱱᱚᱣᱟ ᱠᱳᱢᱯᱟᱱᱤ ᱠᱟᱹᱢᱤᱭᱟᱭ, ᱚᱱᱟ ᱫᱚ ᱠᱚᱢᱯᱤᱭᱩᱴᱟᱨ ᱦᱟᱨᱰᱣᱮᱭᱟᱨ ᱢᱮᱱᱟᱜᱼᱟ, ᱠᱚᱱᱡᱩᱢᱟᱨ ᱤᱞᱮᱠᱴᱨᱚᱱᱤᱠᱥ ᱢᱮᱱᱟᱜᱼᱟ, ᱯᱷᱤᱞᱢᱥ ᱢᱮᱱᱟᱜᱼᱟ, ᱢᱤᱭᱩᱡᱤᱠ ᱢᱮᱱᱟᱜᱼᱟ, ᱨᱳᱵᱳᱴᱥ ᱢᱮᱱᱟᱜᱼᱟ, ᱨᱳᱵᱳᱴᱤᱠᱥ ᱡᱟᱦᱟᱸ ᱵᱚᱱ ᱞᱟᱹᱭᱟ, ᱤᱱᱟᱹ ᱛᱟᱭᱚᱢ ᱥᱮᱢᱤ ᱠᱚᱱᱰᱟᱠᱴᱟᱨ ᱢᱮᱱᱟᱜ ᱠᱟᱫᱟ, ᱴᱮᱞᱤᱠᱚᱢᱤᱭᱩᱱᱤᱠᱮᱥᱚᱱᱥ ᱢᱮᱱᱟᱜ ᱠᱟᱫᱟ, ᱤᱠᱩᱭᱤᱯᱢᱮᱱᱴ ᱢᱮᱱᱟᱜ ᱠᱟᱫᱟ, ᱴᱤᱵᱷᱤ ᱥᱳᱥ ᱠᱚᱨᱮ ᱦᱚᱸ ᱥᱳᱱᱤ ᱠᱳᱢᱯᱟᱱᱤᱭᱟᱜ ᱢᱤᱫᱴᱟᱝ ᱵᱟᱲᱟᱭ ᱜᱮᱭᱟᱵᱚᱱ ᱪᱮᱱᱮᱞ ᱠᱚᱦᱚᱸ ᱢᱮᱱᱟᱜ ᱠᱟᱫᱟ, ᱵᱷᱤᱰᱤᱭᱳ ᱜᱮᱢᱥ ᱠᱚᱦᱚᱸ ᱠᱚ ᱵᱮᱱᱟᱣ ᱵᱟᱲᱟᱭ ᱜᱮᱭᱟ᱾ ᱡᱟᱦᱟᱸ ᱡᱟᱦᱟᱸ ᱥᱟᱨᱵᱷᱤᱥ ᱠᱚᱠᱚ ᱠᱚᱨᱟᱣᱟ ᱱᱩᱠᱩ ᱫᱚ, ᱚᱱᱟ ᱠᱚᱦᱚᱸ ᱢᱮᱱᱟᱜ ᱠᱟᱫᱟ᱾ ᱮᱰᱵᱷᱟᱨᱴᱟᱭᱡᱤᱝ ᱮᱡᱮᱱᱥᱤ ᱞᱮᱠᱟᱛᱮ ᱠᱚ ᱥᱟᱨᱵᱷᱤᱥ ᱟᱠᱚ, ᱵᱮᱝᱠᱤᱝ ᱨᱮᱦᱚᱸ ᱠᱚ ᱥᱟᱨᱵᱷᱤᱥ ᱟᱠᱚ, ᱠᱨᱮᱰᱤᱴ ᱯᱷᱟᱭᱱᱟᱱᱥ ᱢᱮᱱᱟᱜᱼᱟ, ᱯᱷᱟᱭᱱᱟᱱᱥᱤᱭᱟᱞ ᱥᱟᱨᱵᱷᱤᱥᱮᱥ ᱢᱮᱱᱟᱜᱼᱟ, ᱤᱱᱥᱩᱨᱮᱱᱥ ᱢᱮᱱᱟᱜᱼᱟ, ᱱᱮᱴᱣᱟᱨᱠ ᱥᱟᱨᱵᱷᱤᱥᱮᱥ ᱢᱮᱱᱟᱜᱼᱟ, ᱱᱚᱣᱟ ᱠᱚ ᱥᱟᱱᱟᱢ ᱠᱚᱜᱮ ᱢᱮᱱᱟᱜᱼᱟ᱾ ᱟᱭᱵᱳ ᱨᱳᱵᱳᱴ ᱨᱮᱱᱟᱜ ᱮᱛᱚᱦᱚᱵ ᱦᱩᱭ ᱞᱮᱱᱟ 1999 ᱨᱮ᱾ ᱱᱚᱣᱟ ᱨᱮᱱᱟᱜ ᱮᱛᱚᱦᱚᱵ ᱦᱩᱭ ᱞᱮᱱᱟ, ᱡᱟᱯᱟᱱ ᱨᱮᱜᱮ ᱮᱛᱚᱦᱚᱵ ᱞᱮᱱᱟ᱾ ᱟᱨ ᱱᱚᱣᱟ ᱨᱳᱵᱳᱴ ᱫᱚ ᱢᱟᱹᱱᱢᱤᱭᱟᱜ ᱨᱟᱹᱥᱠᱟᱹ ᱞᱟᱹᱜᱤᱫ ᱜᱮ ᱥᱯᱮᱥᱟᱞᱤ ᱵᱮᱱᱟᱣ ᱟᱠᱟᱱᱟ᱾ ᱱᱩᱠᱩ ᱨᱳᱵᱳᱴ ᱜᱮᱵᱚᱱ ᱧᱮᱞ ᱠᱮᱫ ᱠᱚᱣᱟ ᱛᱮᱦᱮᱧ ᱫᱚ, ᱱᱚᱣᱟ 10 ᱜᱚᱴᱟᱝ ᱨᱳᱵᱳᱴ ᱵᱚᱱ ᱧᱮᱞ ᱠᱟᱫᱟ᱾ ᱟᱨᱚ ᱚᱱᱠᱟ ᱟᱭᱢᱟ ᱨᱳᱵᱳᱴ ᱠᱚ ᱵᱮᱱᱟᱣ ᱟᱠᱟᱫ ᱠᱚᱣᱟ᱾ ᱱᱚᱣᱟ ᱡᱩᱜᱽ ᱟᱹᱰᱤ ᱥᱯᱤᱰ ᱛᱮ ᱪᱟᱞᱟᱜ ᱠᱟᱱᱟ, ᱟᱹᱰᱤ ᱮᱰᱵᱷᱟᱱᱥ ᱪᱟᱞᱟᱜ ᱠᱟᱱᱟ, ᱛᱤᱱᱟᱹᱜ ᱮᱰᱵᱷᱟᱱᱥᱚᱜ ᱠᱟᱱᱟ ᱩᱱᱟᱹᱜ ᱜᱮ ᱰᱤᱡᱤᱴᱟᱞᱟᱭᱤᱡᱚᱜ ᱠᱟᱱᱟ᱾ ᱢᱮᱱᱠᱷᱟᱱ ᱛᱮᱦᱮᱧ ᱫᱚ ᱱᱚᱰᱮ ᱜᱮ ᱵᱤᱫᱟᱹᱭᱤᱧ ᱦᱟᱛᱟᱣᱟ, ᱚᱠᱛᱚ ᱦᱩᱭ ᱠᱟᱱᱟ ᱛᱮᱦᱮᱧ ᱫᱚ ᱢᱩᱪᱟᱹᱫ ᱨᱮᱱᱟᱜ᱾ ᱛᱮᱦᱮᱧ ᱫᱚ 10 ᱜᱚᱴᱟᱝ ᱨᱳᱵᱳᱴ ᱵᱚᱱ ᱧᱮᱞ ᱠᱮᱫ ᱠᱚᱣᱟ, ᱚᱱᱠᱟᱜᱮ ᱜᱟᱯᱟ ᱟᱨᱚ ᱚᱱᱠᱟ ᱮᱴᱟᱜ ᱥᱟᱛᱟᱢ ᱟᱛᱮ ᱤᱧ ᱨᱩᱣᱟᱹᱲ ᱦᱤᱡᱩᱜᱼᱟ᱾ ᱢᱮᱱᱠᱷᱟᱱ ᱛᱮᱦᱮᱧ ᱫᱚ ᱱᱚᱰᱮ ᱜᱮ ᱵᱤᱫᱟᱹᱭᱤᱧ ᱦᱟᱛᱟᱣ ᱮᱫᱟ᱾ ᱥᱟᱱᱟᱢ ᱠᱚᱜᱮ ᱮᱱᱠᱷᱟᱱ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱡᱚᱦᱟᱨ᱾